ᱱᱤᱭᱟᱹ ᱚᱠᱛᱮ ᱨᱮ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨ ᱵᱟᱵᱟ ᱫᱚ ᱛᱤᱱᱟᱹᱜ ᱢᱚᱡᱽ ᱫᱟᱭᱟ ᱛᱟᱭ ᱟᱨ ᱟᱵᱚ ᱪᱮᱛᱟᱱ ᱨᱮ ᱛᱤᱱᱟᱹᱜ ᱫᱩᱞᱟᱹᱲ ᱢᱮᱱᱟᱜ ᱛᱟᱭᱟ᱾ ᱛᱮᱦᱮᱧ ᱩᱱᱤ ᱟᱹᱛ ᱟᱨ ᱚᱠᱛᱮ ᱟᱵᱚ ᱡᱚᱛᱚ ᱠᱚ ᱮᱢᱟᱵᱚᱱ ᱠᱟᱱᱟ ᱟᱨ ᱱᱚᱜᱼᱚᱭ ᱱᱚᱣᱟ ᱟᱹᱛ ᱚᱠᱛᱮ ᱧᱟᱢ ᱥᱮᱫ ᱞᱮᱠᱟᱛᱮ ᱟᱭᱟᱜ ᱫᱩᱞᱟᱹᱲ ᱮ ᱥᱚᱫᱚᱨ ᱠᱟᱜᱼᱟ ᱟᱵᱚᱣᱟᱜ ᱡᱤᱭᱚᱱ ᱨᱮ᱾ ᱟᱫᱚ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮ ᱛᱮᱧ ᱵᱟᱰᱟᱭ ᱦᱚᱪᱚ ᱵᱚᱱᱟ, ᱟᱵᱚ ᱛᱤᱱᱟᱹᱜ ᱫᱚ ᱛᱮᱦᱮᱧ ᱯᱨᱚᱵᱷᱩ ᱡᱤᱥᱩ ᱢᱟᱹᱥᱤ ᱵᱚᱱ ᱯᱟᱸᱡᱟᱣ ᱠᱟᱫᱮ, ᱢᱮᱛᱟᱜ ᱢᱮ ᱠᱷᱨᱤᱥᱴᱟᱱ ᱵᱚᱭᱦᱟ ᱢᱤᱥᱨᱟ, ᱢᱮᱛᱟᱜ ᱢᱮ ᱢᱟᱹᱥᱤᱦᱤ ᱵᱚᱭᱦᱟ ᱢᱤᱥᱨᱟ, ᱛᱤᱱᱟᱹᱜ ᱫᱚ ᱥᱚᱱᱚᱛ ᱥᱟᱥᱛᱚᱨ ᱯᱩᱛᱷᱤ ᱵᱟᱭᱵᱮᱞ ᱨᱮᱭᱟᱜ ᱦᱚᱨ ᱞᱮᱠᱟᱛᱮ ᱵᱚᱱ ᱪᱟᱞᱟᱜ ᱠᱟᱱ ᱟᱨ ᱵᱚᱱ ᱛᱟᱲᱟᱢᱮᱫ ᱠᱟᱱ, ᱡᱚᱛᱚ ᱵᱚᱭᱦᱟ ᱢᱤᱥᱨᱟ ᱠᱚ ᱞᱟᱹᱜᱤᱫ ᱛᱮᱦᱮᱧ ᱥᱚᱥᱛᱚᱨ ᱪᱮᱫ ᱮ ᱢᱮᱱᱫᱟ, ᱥᱮ ᱛᱮᱦᱮᱧ ᱟᱵᱚ ᱛᱤᱱᱟᱹᱜ ᱵᱚᱱ ᱯᱟᱸᱡᱟᱣ ᱠᱟᱫᱮ ᱯᱨᱚᱵᱷᱩ ᱡᱤᱥᱩ ᱢᱟᱹᱥᱤ᱾ ᱫᱷᱟᱹᱨᱛᱤ ᱨᱮᱱ ᱠᱚ ᱟᱭᱢᱟ ᱵᱚᱭᱦᱟ ᱢᱤᱥᱨᱟ ᱠᱚ, ᱟᱭᱢᱟ ᱦᱚᱲ ᱠᱚ ᱛᱮᱦᱮᱧ ᱟᱵᱚ ᱠᱚ ᱨᱟᱸᱜᱟᱣ ᱵᱚᱱ ᱠᱟᱱ ᱜᱮᱭᱟ, ᱥᱮ ᱠᱚ ᱦᱤᱨᱠᱷᱟᱹᱣ ᱵᱚᱱ ᱠᱟᱱᱟ, ᱥᱮ ᱟᱹᱲᱤᱥ ᱜᱮᱠᱚ ᱧᱮᱞᱮᱫ ᱵᱚᱱ ᱠᱟᱱᱟ᱾ ᱟᱫᱚ ᱛᱮᱦᱮᱧ ᱟᱵᱚ ᱛᱮᱦᱮᱧ ᱪᱮᱫ ᱞᱮᱠᱟᱱᱟᱜ ᱦᱚᱨ ᱛᱮ ᱛᱟᱲᱟᱢ ᱡᱟᱹᱨᱩᱲ ᱠᱟᱱᱟ, ᱥᱮ ᱩᱱᱠᱩ ᱠᱚ ᱨᱟᱸᱜᱟᱣ ᱵᱚᱱ ᱠᱟᱱ, ᱩᱱᱠᱩ ᱞᱟᱹᱜᱤᱫ ᱛᱮ ᱟᱵᱚ ᱵᱷᱤᱛᱨᱤ ᱨᱮ ᱦᱩᱫᱤᱥ ᱠᱚ ᱪᱮᱫ ᱞᱮᱠᱟ ᱦᱩᱭᱩᱜ ᱡᱟᱹᱨᱩᱲ ᱠᱟᱱᱟ, ᱩᱱᱠᱩ ᱞᱟᱹᱜᱤᱫ ᱛᱮ ᱟᱵᱚᱣᱟᱜ ᱨᱚᱲ ᱠᱚ ᱪᱮᱫ ᱞᱮᱠᱟ ᱦᱩᱭᱩᱜ ᱡᱟᱹᱨᱩᱲ ᱠᱟᱱᱟ, ᱩᱱᱠᱩ ᱞᱟᱹᱜᱤᱫ ᱛᱮ ᱟᱵᱚᱣᱟᱜ ᱵᱮᱵᱚᱦᱟᱨ ᱪᱮᱫ ᱞᱮᱠᱟ ᱦᱩᱭᱩᱜ ᱡᱟᱹᱨᱩᱲ ᱠᱟᱱᱟ, ᱩᱱᱠᱩ ᱞᱟᱹᱜᱤᱫ ᱛᱮ ᱟᱵᱚᱣᱟᱜ ᱟᱹᱨᱤᱪᱟᱹᱞᱤ ᱪᱮᱫ ᱞᱮᱠᱟ ᱦᱩᱭᱩᱜ ᱡᱟᱹᱨᱩᱲ ᱠᱟᱱᱟ᱾ ᱟᱨ ᱩᱱᱠᱩ ᱵᱚᱫᱚᱞ ᱛᱮ, ᱢᱮᱛᱟᱜ ᱢᱮ, ᱛᱮᱦᱮᱧ ᱟᱵᱚ ᱠᱚ ᱨᱟᱸᱜᱟᱣ ᱵᱚᱱ ᱠᱟᱱᱟ᱾ ᱪᱮᱫᱟᱜ ᱠᱚ ᱨᱟᱸᱜᱟᱣ ᱵᱚᱱ ᱠᱟᱱᱟ? ᱯᱨᱚᱵᱷᱩ ᱡᱤᱥᱩ ᱢᱟᱹᱥᱤ ᱵᱚᱱ ᱯᱟᱸᱡᱟᱣ ᱠᱟᱫᱮᱭᱟ᱾ ᱪᱮᱫᱟᱜ ᱠᱚ ᱨᱟᱸᱜᱟᱣ ᱵᱚᱱ ᱠᱟᱱᱟ? ᱩᱱᱤ ᱵᱚᱱ ᱥᱟᱨᱦᱟᱣ ᱫᱮ ᱠᱟᱱᱟ᱾ ᱪᱮᱫᱟᱜ ᱠᱚ ᱨᱟᱸᱜᱟᱣ ᱵᱚᱱ ᱠᱟᱱᱟ? ᱵᱟᱭᱵᱮᱞ ᱨᱮᱭᱟᱜ ᱠᱟᱛᱷᱟ ᱞᱮᱠᱟ ᱛᱮᱵᱚᱱ ᱪᱟᱞᱟᱜ ᱠᱟᱱᱟ, ᱚᱱᱟ ᱛᱮᱠᱚ ᱨᱟᱸᱜᱟᱣ ᱵᱚᱱ ᱠᱟᱱᱟ᱾ ᱢᱮᱱᱠᱷᱟᱱ ᱩᱱᱠᱩ ᱞᱟᱹᱜᱤᱫ ᱛᱮ ᱟᱵᱚᱣᱟᱜ ᱵᱮᱵᱚᱦᱟᱨ ᱪᱮᱫ ᱞᱮᱠᱟ ᱦᱩᱭᱩᱜ ᱡᱟᱹᱨᱩᱲ ᱠᱟᱱᱟ ᱟᱨ ᱩᱱᱠᱩ ᱞᱟᱹᱜᱤᱫ ᱛᱮ ᱪᱮᱫ ᱵᱚᱱ ᱪᱤᱠᱟᱭᱟ, ᱚᱱᱟ ᱛᱮᱦᱮᱧ ᱟᱵᱚ ᱥᱚᱥᱛᱚᱨ ᱪᱮᱫ ᱮ ᱢᱮᱛᱟ ᱵᱚᱱ ᱠᱟᱱᱟ, ᱢᱮᱛᱟᱜ ᱢᱮ ᱵᱟᱭᱵᱮᱞ ᱪᱮᱫ ᱮ ᱢᱮᱛᱟ ᱵᱚᱱ ᱠᱟᱱᱟ, ᱚᱱᱟ ᱵᱟᱵᱚᱛ ᱨᱮᱜᱮ ᱛᱮᱦᱮᱧ ᱯᱩᱥᱴᱟᱹᱣ ᱛᱮᱧ ᱞᱟᱹᱭ ᱵᱚᱱᱟ᱾ ᱟᱨ ᱟᱹᱰᱤ ᱢᱚᱡᱽ ᱵᱷᱮᱫ ᱵᱷᱟᱸᱜᱟᱣ ᱨᱮᱭᱟᱜ ᱤᱧ ᱠᱩᱨᱩᱢᱩᱴᱩᱭᱟ ᱟᱨᱤᱧ ᱵᱩᱡᱷᱟᱹᱣ ᱦᱚᱪᱚ ᱵᱚᱱᱟ᱾ ᱚᱱᱟ ᱤᱭᱟᱹᱛᱮ ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ᱾ ᱟᱨ ᱵᱷᱤᱰᱤᱭᱳ ᱞᱟᱦᱟ ᱥᱮᱫ ᱧᱮᱞ ᱞᱟᱦᱟ ᱨᱤᱧ ᱞᱟᱹᱭ ᱠᱮᱭᱟ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱯᱟᱸᱡᱟᱣ ᱠᱟᱫᱮ ᱟᱨ ᱥᱚᱱᱚᱛ ᱥᱟᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱟᱸᱡᱚᱢ ᱠᱟᱛᱮ ᱨᱟᱹᱥᱠᱟᱹ ᱠᱚ ᱟᱹᱭᱠᱟᱹᱣ ᱫᱟ ᱥᱮ ᱜᱷᱟᱨᱚᱸᱡᱽ ᱨᱮ ᱥᱩᱞᱩᱠ ᱠᱚ ᱟᱹᱭᱠᱟᱹᱣ ᱫᱟ, ᱮᱠᱮᱱ ᱩᱱᱠᱩ ᱠᱚ ᱞᱟᱹᱜᱤᱫ ᱠᱟᱱᱟ᱾ ᱱᱚᱣᱟ ᱠᱚ ᱢᱩᱫᱽ ᱨᱮᱱ ᱡᱩᱫᱤ ᱟᱢ ᱵᱟᱝ ᱠᱟᱱ ᱠᱷᱟᱡ ᱮᱢ, ᱟᱢ ᱴᱷᱮᱱ ᱱᱮᱦᱚᱨ ᱢᱮᱱᱟᱜᱼᱟ, ᱫᱟᱭᱟ ᱠᱟᱛᱮ ᱱᱚᱣᱟ ᱵᱷᱤᱰᱤᱭᱳ ᱟᱞᱚᱢ ᱧᱮᱞᱟ, ᱮᱛᱮᱫ ᱟᱢ ᱞᱟᱹᱜᱤᱫ ᱫᱚ ᱵᱟᱝ ᱠᱟᱱᱟ᱾ ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱫᱟ ᱟᱨ ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱥᱟᱱᱟᱭᱮᱫ ᱢᱮ ᱠᱟᱱᱟ, ᱟᱢ ᱨᱮ ᱵᱤᱥᱣᱟᱹᱥ ᱢᱮᱱᱟᱜᱼᱟ ᱵᱚᱞᱮ ᱤᱥᱥᱚᱨᱟᱜ ᱠᱟᱛᱷᱟ ᱡᱩᱫᱤ ᱤᱧᱤᱧ ᱧᱮᱞ ᱞᱮᱠᱷᱟᱡ ᱥᱩᱞᱩᱠ ᱤᱧ ᱟᱹᱭᱠᱟᱹᱣᱟ, ᱨᱟᱹᱥᱠᱟᱹᱧ ᱟᱹᱭᱠᱟᱹᱣᱟ᱾ ᱥᱮ ᱱᱚᱣᱟ ᱠᱟᱛᱷᱟ ᱟᱸᱡᱚᱢ ᱛᱮᱜᱮ, ᱱᱚᱣᱟ ᱠᱟᱛᱷᱟ ᱵᱩᱡᱷᱟᱹᱣ ᱛᱮᱜᱮ, ᱱᱚᱣᱟ ᱠᱟᱛᱷᱟ ᱢᱚᱱ ᱚᱱᱛᱚᱨ ᱨᱮ ᱫᱚᱦᱚ ᱥᱮᱫ ᱞᱮᱠᱟᱛᱮ ᱡᱩᱨᱤᱯᱟᱹᱨᱤ ᱨᱮ ᱚᱠᱟ ᱮᱯᱮᱨᱦᱮᱸᱰᱮᱡ ᱦᱩᱭᱩᱜ ᱠᱟᱱ ᱛᱟᱹᱞᱤᱧ, ᱜᱷᱟᱨᱚᱸᱡᱽ ᱨᱮ ᱚᱠᱟ ᱵᱮᱥᱩᱞᱩᱠ ᱦᱩᱭᱩᱜ ᱠᱟᱱ, ᱚᱱᱟ ᱠᱚᱫᱚ ᱪᱟᱵᱟᱜᱼᱟ᱾ ᱚᱱᱠᱟ ᱡᱩᱫᱤ ᱯᱟᱹᱛᱭᱟᱹᱣ ᱟᱢᱟᱜ ᱢᱮᱱᱟᱜ ᱛᱟᱢ ᱠᱷᱟᱡ, ᱛᱚᱵᱮ ᱱᱚᱣᱟ ᱪᱮᱱᱮᱞ ᱥᱟᱵᱥᱠᱨᱟᱭᱤᱵ ᱫᱚᱦᱚ ᱠᱟᱜ ᱢᱮ, ᱟᱨᱦᱚᱸ ᱤᱥᱚᱨᱟᱜ ᱠᱟᱛᱷᱟ ᱠᱚᱢ ᱧᱟᱢᱟ᱾ ᱟᱨ ᱫᱤᱱᱟᱹᱢ ᱫᱤᱱ ᱤᱥᱚᱨᱟᱜ ᱠᱟᱛᱷᱟ ᱧᱮᱞ ᱠᱟᱛᱮ ᱟᱢᱟᱜ ᱢᱚᱱ ᱚᱱᱛᱚᱨ ᱨᱮ ᱱᱚᱣᱟ ᱠᱚ ᱠᱟᱛᱷᱟ ᱫᱚᱦᱚᱭ ᱢᱮ ᱟᱨ ᱥᱟᱯᱷᱟ ᱥᱩᱲᱟ ᱦᱩᱫᱤᱥ ᱠᱚ ᱟᱢ ᱫᱚᱦᱚᱭ ᱛᱟᱢ ᱤᱥᱚᱨ ᱞᱟᱹᱜᱤᱫ ᱛᱮ, ᱩᱱᱤ ᱥᱮᱣᱟ ᱥᱟᱨᱦᱟᱣ ᱞᱟᱹᱜᱤᱫ ᱛᱮ ᱢᱚᱱ ᱠᱚ ᱥᱟᱯᱷᱟᱭ ᱛᱟᱢ, ᱛᱚᱵᱮ ᱟᱢᱟᱜ ᱡᱤᱭᱚᱱ ᱨᱮ ᱤᱥᱚᱨ ᱜᱚᱲᱚ ᱟᱨᱮ ᱵᱷᱚᱨ ᱢᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱫᱚ ᱤᱥᱚᱨ ᱛᱤᱱᱟᱹᱜ ᱮ ᱫᱩᱞᱟᱹᱲ ᱠᱟᱜ ᱵᱚᱱᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱟᱹᱥᱤ ᱡᱤᱭᱚᱱ ᱨᱮ ᱟᱹᱰᱤ ᱫᱩᱠ ᱛᱟᱠᱞᱤᱯ, ᱟᱹᱰᱤ ᱟᱭᱢᱟ ᱩᱛᱟᱹᱨ ᱠᱚᱥᱴᱚ ᱦᱮᱡ ᱯᱟᱲᱟᱣ ᱜᱚᱫᱚᱜ ᱠᱟᱱᱟ, ᱟᱹᱰᱤ ᱟᱭᱢᱟ ᱩᱛᱟᱹᱨ ᱵᱤᱰᱟᱹᱣ ᱦᱮᱡ ᱯᱟᱲᱟᱣ ᱜᱚᱫᱚᱜ ᱠᱟᱱᱟ᱾ ᱟᱨ ᱟᱭᱢᱟ ᱦᱚᱲ ᱠᱚ ᱨᱚᱲ ᱜᱚᱫ ᱫᱟ, ᱟᱭᱢᱟ ᱦᱚᱲ ᱠᱚ ᱚᱠᱛᱟ ᱧᱤᱫᱟᱹ ᱪᱟᱨᱪᱟᱣ ᱵᱚᱱ ᱠᱟᱱᱟ ᱠᱚ, ᱥᱨᱟᱯ ᱵᱚᱱ ᱠᱟᱱᱟ ᱠᱚ, ᱱᱩᱠᱩ ᱫᱚᱠᱚ ᱦᱚᱱᱠᱟᱱ ᱜᱮᱭᱟ, ᱱᱩᱠᱩ ᱫᱚᱠᱚ ᱱᱷᱟᱝᱠᱟᱱ ᱜᱮᱭᱟ, ᱤᱥᱟᱹᱭ ᱠᱟᱱᱟ ᱠᱚ, ᱢᱟᱹᱥᱤ ᱠᱚ ᱯᱟᱸᱡᱟᱣ ᱠᱟᱫᱮᱭᱟ, ᱵᱟᱭᱵᱮᱞ ᱨᱮᱭᱟᱜ ᱠᱟᱛᱷᱟ ᱠᱚ ᱟᱸᱡᱚᱢ ᱫᱟ, ᱱᱩᱠᱩ ᱫᱚ ᱠᱷᱨᱤᱥᱴᱟᱱ ᱠᱟᱱᱟ ᱠᱚ, ᱱᱩᱠᱩ ᱫᱚᱠᱚ ᱦᱟᱱᱠᱟᱱ ᱜᱮᱭᱟ, ᱩᱱᱠᱩ ᱫᱚᱠᱚ ᱦᱟᱱᱠᱟᱱ ᱜᱮᱭᱟ, ᱱᱩᱠᱩ ᱫᱚ ᱱᱟᱣᱟ ᱠᱚ ᱪᱤᱠᱟᱹᱭᱟ, ᱱᱩᱠᱩ ᱫᱚ ᱱᱚᱣᱟ ᱵᱟᱠᱚ ᱵᱟᱰᱟᱭᱟ, ᱱᱩᱠᱩ ᱫᱚ ᱱᱚᱝᱠᱟ ᱠᱚ ᱨᱚᱲᱟ, ᱱᱩᱠᱩᱣᱟᱜ ᱪᱟᱹᱞᱤ ᱪᱚᱞᱚᱱ ᱫᱚ ᱱᱚᱝᱠᱟ ᱠᱟᱱᱟ, ᱱᱩᱠᱩ ᱢᱟ ᱱᱚᱣᱟ ᱵᱟᱠᱚ ᱵᱟᱰᱟᱭ᱾ ᱚᱱᱠᱟ ᱞᱮᱠᱟ ᱟᱭᱢᱟ ᱩᱛᱟᱹᱨ ᱛᱮᱦᱮᱧ ᱢᱟᱹᱥᱤ ᱵᱚᱭᱦᱟ ᱢᱤᱥᱨᱟ ᱠᱚ ᱞᱟᱹᱜᱤᱫ ᱨᱚᱲ ᱠᱚ ᱟᱸᱡᱚᱢᱚᱜ ᱠᱟᱱᱟ᱾ ᱟᱫᱚ ᱛᱮᱦᱮᱧ ᱩᱱᱠᱩ ᱟᱵᱚ ᱠᱚ ᱨᱚᱲᱮᱫ ᱵᱚᱱ, ᱥᱮ ᱢᱟᱹᱥᱤ ᱵᱚᱭᱦᱟ ᱢᱤᱥᱨᱟ ᱠᱚ ᱨᱚᱲᱮᱫ ᱠᱚ, ᱠᱷᱨᱤᱥᱴᱟᱱ ᱵᱚᱭᱦᱟ ᱢᱤᱥᱨᱟ ᱠᱚ ᱨᱚᱲᱮᱫ ᱠᱚ, ᱩᱱᱠᱩ ᱞᱟᱹᱜᱤᱫ ᱛᱮ ᱛᱮᱦᱮᱧ ᱟᱢ ᱪᱮᱫ ᱮᱢ ᱪᱤᱠᱟᱹᱭᱟ? ᱟᱢ ᱢᱤᱫᱴᱤᱡ ᱢᱟᱹᱥᱤ ᱡᱤᱭᱚᱱ ᱨᱮ ᱢᱮᱱᱟᱢᱟ, ᱟᱢ ᱢᱤᱫᱴᱤᱡ ᱠᱷᱨᱤᱥᱴᱟᱱ ᱵᱚᱭᱦᱟ ᱢᱤᱥᱨᱟ ᱠᱟᱱᱟᱢ, ᱟᱢ ᱢᱤᱫᱴᱮᱱ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱨᱮ ᱛᱟᱲᱟᱢᱤᱡ ᱠᱟᱱᱟᱢ, ᱟᱢ ᱚᱱᱟ ᱞᱮᱠᱟᱢ ᱪᱟᱞᱟᱜ ᱠᱟᱱᱟ᱾ ᱛᱚᱵᱮ ᱟᱢ ᱫᱚ ᱩᱱᱠᱩ ᱞᱟᱹᱜᱤᱫ ᱪᱮᱫ ᱮᱢ ᱪᱤᱠᱟᱹᱭᱟ? ᱩᱱᱠᱩ ᱞᱮᱠᱟᱜᱮ ᱚᱱᱠᱟ ᱜᱮᱢ ᱨᱚᱲᱟ, ᱩᱱᱠᱩ ᱞᱮᱠᱟᱜᱮ ᱚᱱᱠᱟ ᱜᱮᱢ ᱠᱩᱨᱠᱩᱨᱟᱹᱜᱼᱟ, ᱩᱱᱠᱩ ᱞᱮᱠᱟᱜᱮ ᱚᱱᱠᱟ ᱜᱮᱢ ᱵᱟᱹᱲᱤᱡ ᱵᱟᱹᱲᱤᱡ ᱮᱢ ᱨᱚᱲᱟ? ᱵᱚᱫᱚᱞ ᱛᱮ ᱪᱮᱫ ᱮᱢ ᱪᱤᱠᱟᱹ ᱠᱚᱣᱟ? ᱚᱱᱟ ᱛᱮᱦᱮᱧ ᱥᱚᱥᱛᱚᱨ ᱟᱵᱚ ᱪᱮᱫ ᱮ ᱪᱮᱫ ᱵᱚᱱ ᱠᱟᱱᱟ, ᱫᱮᱞᱟ ᱟᱢ ᱯᱩᱥᱴᱟᱹᱣ ᱛᱮ ᱟᱸᱡᱚᱢ ᱢᱮ᱾ ᱯᱩᱥᱴᱟᱹᱣ ᱛᱮ ᱟᱸᱡᱚᱢ ᱠᱟᱛᱮ ᱪᱮᱫ ᱢᱮ ᱟᱨ ᱚᱱᱠᱟ ᱛᱟᱲᱟᱢ ᱢᱮ᱾ ᱱᱤᱭᱟᱹ ᱚᱠᱛᱮ ᱨᱮ ᱡᱩᱫᱤ ᱟᱢ ᱴᱷᱮᱱ ᱦᱚᱸ ᱵᱟᱭᱵᱮᱞ ᱢᱮᱱᱟᱜ ᱠᱷᱟᱡ, ᱟᱢ ᱦᱚᱸ ᱢᱟ ᱧᱟᱢ ᱢᱮ, ᱟᱨ ᱵᱟᱠᱷᱟᱡ ᱱᱚᱣᱟ ᱠᱟᱛᱷᱟ ᱟᱸᱡᱚᱢ ᱠᱟᱛᱮ ᱫᱤᱥᱟᱹ ᱫᱚᱦᱚᱭ ᱢᱮ ᱟᱨ ᱡᱟᱣᱜᱮ ᱫᱤᱥᱟᱹ ᱫᱚᱦᱚᱭ ᱢᱮ, ᱤᱥᱚᱨᱟᱜ ᱦᱚᱨ ᱨᱮ ᱟᱹᱰᱤ ᱢᱚᱡᱽ ᱛᱮ ᱛᱟᱲᱟᱢ ᱢᱮ, ᱡᱮᱢᱚᱱ ᱚᱱᱠᱟᱱᱟᱜ ᱵᱟᱹᱲᱤᱡᱟᱜ ᱠᱷᱚᱡ, ᱡᱮᱢᱚᱱ ᱚᱱᱠᱟᱱᱟᱜ ᱢᱩᱥᱠᱤᱞᱟᱜ ᱠᱷᱚᱡ ᱟᱢ ᱵᱟᱧᱪᱟᱣ ᱟᱨ ᱥᱟᱦᱟᱲ ᱠᱟᱱᱮᱢ ᱛᱟᱦᱮᱱ᱾ ᱫᱮᱞᱟ ᱱᱤᱭᱟᱹ ᱚᱠᱛᱮ ᱨᱮ ᱥᱚᱱᱚᱛ ᱥᱚᱥᱛᱚᱨ ᱯᱩᱛᱷᱤ ᱵᱟᱭᱵᱮᱞ ᱠᱷᱚᱡ ᱵᱚᱱ ᱯᱟᱲᱦᱟᱣᱟ ᱟᱨ ᱚᱱᱟ ᱵᱚᱱ ᱟᱸᱡᱚᱢᱟ ᱟᱨ ᱚᱱᱟ ᱵᱟᱵᱚᱛ ᱨᱮᱵᱚᱱ ᱜᱟᱯᱟᱞᱢᱟᱨᱟᱣᱟ ᱟᱨ ᱵᱚᱱ ᱯᱩᱥᱴᱟᱹᱣ ᱛᱮ ᱚᱱᱟ ᱵᱚᱱ ᱪᱮᱫᱟ᱾ ᱱᱚᱰᱮ ᱵᱚᱱ ᱯᱟᱲᱦᱟᱣᱟ ᱞᱩᱠ ᱵᱷᱟᱹᱜᱤ ᱥᱚᱢᱵᱟᱫ 6 ᱦᱟᱹᱴᱤᱧ ᱟᱨ ᱯᱟᱲᱦᱟᱣ ᱛᱮᱫ ᱫᱚ 27 ᱠᱟᱹᱞᱤ ᱟᱨ 28 ᱠᱟᱹᱞᱤ ᱠᱟᱱᱟ᱾ ᱚᱸᱰᱮᱭ ᱢᱮᱱᱫᱟ, ᱢᱮᱱᱠᱷᱟᱱ ᱟᱯᱮ ᱟᱸᱡᱚᱢᱮᱫ ᱠᱟᱱ ᱠᱚᱧ ᱢᱮᱛᱟ ᱯᱮ ᱠᱟᱱᱟ, ᱟᱯᱮ ᱨᱮᱱ ᱵᱟᱹᱭᱨᱤ ᱠᱚ ᱫᱩᱞᱟᱹᱲ ᱠᱚᱯᱮ, ᱠᱩᱨᱩᱫ ᱯᱮ ᱠᱟᱱ ᱠᱚ ᱵᱷᱟᱹᱞᱟᱹᱭ ᱠᱚᱯᱮ, ᱟᱨ ᱥᱟᱨᱟᱯ ᱯᱮ ᱠᱟᱱ ᱠᱚ ᱦᱚᱨ ᱟᱠᱚ ᱯᱮ, ᱟᱯᱮ ᱠᱚ ᱵᱮᱦᱩᱨ ᱢᱩᱛᱮᱫ ᱯᱮ ᱠᱟᱱ ᱠᱚ ᱠᱚᱭ ᱟᱠᱚ ᱯᱮ᱾ ᱛᱤᱦᱤᱧ ᱱᱚᱣᱟ ᱥᱚᱥᱛᱚᱨᱮ ᱢᱮᱛᱟᱣ ᱵᱚᱱ ᱠᱟᱱᱟ, ᱢᱮᱱᱫᱟ ᱡᱚᱛᱚ ᱢᱟᱹᱥᱤ ᱵᱚᱭᱦᱟ ᱢᱤᱥᱨᱟ ᱞᱟᱹᱜᱤᱫ ᱱᱚᱰᱮ ᱢᱤᱫᱴᱮᱡ ᱟᱹᱰᱤ ᱢᱟᱨᱟᱝ ᱦᱩᱠᱩᱢ ᱞᱟᱹᱭᱟᱹᱜᱚᱜ ᱠᱟᱱᱟ᱾ ᱢᱮᱱᱫᱟ ᱱᱚᱣᱟ ᱞᱩᱠ ᱵᱷᱟᱹᱜᱤ ᱥᱚᱢᱵᱟᱫ 6 ᱦᱟᱹᱴᱤᱧ 27 ᱟᱨ 28 ᱠᱟᱹᱞᱤ ᱨᱮ ᱢᱮᱱᱫᱟ, ᱢᱮᱱᱠᱷᱟᱱ ᱟᱯᱮ ᱛᱤᱱᱟᱹᱜ ᱯᱨᱚᱵᱷᱩ ᱡᱤᱥᱩ ᱢᱟᱹᱥᱤᱭᱟᱜ ᱥᱮ ᱥᱚᱥᱛᱚᱨ ᱨᱮᱭᱟᱜ ᱠᱟᱛᱷᱟ ᱵᱚᱱ ᱟᱸᱡᱚᱢᱮᱫ ᱠᱟᱱ, ᱡᱚᱛᱚ ᱠᱚ ᱞᱟᱹᱜᱤᱫ ᱠᱟᱛᱷᱟ ᱞᱟᱹᱭᱟᱹᱜᱚᱜ ᱠᱟᱱᱟ᱾ ᱟᱯᱮ ᱨᱮᱱ ᱵᱟᱹᱭᱨᱤ ᱛᱤᱱᱟᱹᱜ ᱟᱯᱮ ᱛᱮᱦᱮᱧ ᱠᱚ ᱨᱟᱸᱜᱟᱣ ᱯᱮ ᱠᱟᱱ ᱥᱮ ᱟᱯᱮ ᱞᱟᱹᱜᱤᱫ ᱛᱮ ᱵᱟᱹᱲᱤᱡᱟᱜ ᱠᱚ ᱨᱚᱲᱮᱫ ᱠᱟᱱ, ᱱᱚᱣᱟ ᱠᱟᱛᱷᱟ ᱨᱮ ᱥᱮ ᱱᱚᱣᱟ ᱵᱚᱪᱚᱱ ᱨᱮ ᱞᱟᱹᱭ ᱠᱟᱱᱟ, ᱛᱤᱱᱟᱹᱜ ᱟᱯᱮ ᱠᱚ ᱨᱟᱸᱜᱟᱣ ᱟᱯᱮ ᱠᱟᱱ, ᱦᱮᱱᱚᱥᱛᱟᱣ ᱟᱯᱮ ᱠᱟᱱᱟ ᱠᱚ, ᱩᱠᱛᱟ ᱱᱤᱱᱫᱟᱹ ᱪᱟᱨᱪᱟᱣ ᱟᱯᱮ ᱠᱟᱱᱟ ᱠᱚ, ᱩᱱᱠᱩ ᱞᱟᱹᱜᱤᱫ ᱠᱚᱭ ᱡᱚᱝ ᱯᱮ, ᱩᱱᱠᱩ ᱵᱷᱚᱨ ᱟᱠᱚ ᱯᱮ᱾ ᱢᱮᱱᱫᱟᱭ, ᱢᱮᱱᱠᱷᱟᱱ ᱟᱯᱮ ᱟᱸᱡᱚᱢᱮᱫ ᱠᱟᱱ ᱠᱚᱧ ᱢᱮᱛᱟ ᱯᱮ ᱠᱟᱱᱟ, ᱟᱯᱮ ᱨᱮᱱ ᱵᱟᱹᱭᱨᱤ ᱠᱚ ᱫᱩᱞᱟᱹᱲ ᱠᱚᱯᱮ, ᱠᱩᱨᱩᱫ ᱯᱮ ᱠᱟᱱ ᱠᱚ ᱵᱷᱟᱹᱞᱟᱹᱭ ᱠᱚᱯᱮ᱾ ᱢᱮᱱᱫᱟᱭ, ᱟᱯᱮ ᱨᱮᱱ ᱵᱟᱹᱭᱨᱤ ᱛᱤᱦᱤᱧ ᱛᱤᱱᱟᱹᱜ ᱟᱢ ᱠᱚ ᱱᱤᱱᱫᱟᱹ ᱪᱟᱨᱪᱟᱣᱟᱢ ᱠᱟᱱᱟ, ᱟᱢ ᱠᱚ ᱨᱚᱲᱮᱫ ᱢᱮ ᱠᱟᱱᱟ, ᱩᱱᱠᱩ ᱠᱚ, ᱢᱮᱱᱫᱟᱭ, ᱩᱱᱠᱩ ᱠᱚ ᱞᱟᱹᱜᱤᱫ ᱛᱮ ᱟᱢᱟᱜ ᱵᱮᱵᱚᱦᱟᱨ ᱟᱹᱰᱤ ᱢᱚᱡᱽ ᱡᱮᱢᱚᱱ ᱦᱩᱭᱩᱜ, ᱫᱩᱞᱟᱹᱲ ᱠᱚᱯᱮ, ᱟᱹᱰᱤ ᱪᱤᱜᱟᱹᱨᱤ ᱟᱞᱚᱢ ᱨᱚᱲᱮᱭᱟ᱾ ᱟᱢᱮ ᱱᱤᱱᱫᱟᱹ ᱪᱟᱨᱪᱟᱣᱟᱢ ᱠᱟᱱᱟ, ᱦᱚᱲ ᱠᱚ ᱴᱷᱮᱱ ᱫᱩᱲᱩᱵ ᱠᱟᱱᱟ, ᱟᱭᱢᱟ ᱦᱚᱲ ᱠᱚ ᱜᱟᱞᱢᱟᱨᱟᱜ ᱠᱟᱱᱟ, ᱟᱨ ᱟᱢ ᱵᱤᱨᱩᱫᱷ ᱛᱮᱜᱮᱭ ᱜᱟᱞᱢᱟᱨᱟᱜ ᱠᱟᱱᱟ, ᱢᱮᱱᱠᱷᱟᱱ ᱩᱱᱤ ᱫᱩᱞᱟᱹᱲᱮᱢ, ᱟᱡ ᱪᱮᱫ ᱞᱮᱠᱟᱭ ᱨᱚᱲᱮᱫ ᱠᱟᱱ ᱚᱱᱠᱟᱱᱟᱜ ᱟᱞᱚᱢ ᱨᱚᱲᱟ᱾ ᱟᱨ ᱵᱷᱟᱹᱞᱟᱹᱭ ᱠᱚᱯᱮ ᱢᱮᱱᱫᱟᱭ᱾ ᱪᱮᱫ ᱞᱮᱠᱟ ᱵᱷᱟᱹᱞᱟᱹᱭ ᱫᱚ? ᱟᱫᱚ ᱪᱮᱫ ᱞᱮᱠᱟᱢ ᱵᱷᱟᱹᱞᱟᱹᱭᱮᱭᱟ? ᱡᱟᱦᱟᱱᱟᱜ ᱯᱟᱥᱮᱡ ᱛᱤᱱ ᱡᱚᱠᱷᱮᱡ ᱪᱚ ᱟᱛᱳ ᱚᱲᱟᱜ ᱨᱮ, ᱥᱮ ᱦᱚᱭᱛᱳ ᱩᱱᱤ ᱟᱢᱟᱜ ᱪᱮᱫ ᱪᱚ ᱩᱱᱤᱭᱟᱜ ᱚᱱᱠᱟᱱᱟᱜ ᱢᱩᱥᱠᱤᱞᱟᱜ ᱦᱩᱭ ᱠᱟᱱᱟ, ᱩᱱ ᱥᱚᱢᱚᱭ ᱮᱢ ᱥᱮᱫ ᱞᱮᱠᱟᱛᱮ, ᱜᱚᱲᱚ ᱥᱮᱫ ᱞᱮᱠᱟᱛᱮ, ᱥᱮ ᱨᱚᱲ ᱥᱮᱫ ᱞᱮᱠᱟᱛᱮ ᱩᱱᱤ ᱵᱷᱟᱹᱞᱟᱹᱭᱮᱢ, ᱩᱱᱤ ᱵᱷᱟᱹᱞᱟᱹᱭᱮᱢ, ᱩᱱᱤ ᱮᱢ ᱜᱚᱲᱚᱣᱟᱭ ᱢᱮ᱾ ᱟᱨ ᱚᱱᱠᱟ ᱞᱮᱠᱟᱛᱮ ᱟᱢᱟᱜ ᱫᱩᱞᱟᱹᱲ ᱥᱚᱫᱚᱨ ᱢᱮ᱾ ᱪᱮᱫ ᱫᱩᱞᱟᱹᱲᱮᱢ ᱥᱚᱫᱚᱨᱟ? ᱢᱟᱹᱥᱤ ᱫᱩᱞᱟᱹᱲ᱾ ᱛᱤᱦᱤᱧ ᱥᱚᱥᱛᱚᱨ ᱨᱮᱭᱟᱜ ᱫᱩᱞᱟᱹᱲ ᱟᱢ ᱥᱚᱫᱚᱨ ᱢᱮ᱾ ᱟᱨ ᱛᱤᱦᱤᱧ ᱱᱚᱣᱟ ᱯᱟᱴ ᱨᱮ ᱢᱮᱱᱫᱟ, ᱛᱤᱱᱟᱹᱜ ᱟᱯᱮ ᱠᱚ ᱠᱩᱨᱩᱫ ᱯᱮ ᱠᱟᱱ᱾ ᱪᱮᱫ ᱞᱮᱠᱟ ᱠᱚ ᱠᱩᱨᱩᱫ ᱯᱮᱭᱟ? ᱟᱹᱰᱤ ᱵᱟᱹᱲᱤᱡ ᱦᱚᱲ ᱠᱟᱱ ᱜᱮᱭᱟᱭ, ᱱᱩᱠᱩ ᱤᱥᱟᱹᱭ ᱦᱚᱲ ᱢᱟ ᱟᱹᱰᱤ ᱵᱟᱹᱲᱤᱡ ᱜᱮ, ᱱᱩᱠᱩ ᱢᱟ ᱜᱤᱨᱡᱟᱹ ᱠᱚ ᱪᱟᱞᱟᱜ ᱠᱟᱱ, ᱟᱹᱰᱤ ᱵᱟᱹᱲᱤᱡ ᱜᱮᱭᱟ ᱠᱚ, ᱱᱩᱭ ᱢᱟ ᱱᱚᱣᱟᱴᱟᱜ ᱵᱟᱭ ᱵᱟᱰᱟᱭ᱾ ᱚᱱᱠᱟ ᱢᱚᱱ ᱢᱚᱱ ᱛᱮ ᱪᱮᱫ ᱪᱚ ᱟᱢᱮ ᱨᱟᱸᱜᱟᱣ ᱠᱟᱜ ᱢᱮ, ᱟᱭᱢᱟ ᱫᱤᱱ ᱠᱷᱚᱱ ᱨᱟᱸᱜᱟᱣ ᱠᱟᱜ ᱢᱮᱭᱟ᱾ ᱢᱮᱱᱫᱟᱭ, ᱚᱠᱚᱭ ᱟᱯᱮ ᱠᱚ ᱠᱩᱨᱩᱫ ᱯᱮ ᱠᱟᱱ, ᱢᱚᱱ ᱢᱚᱱ ᱛᱮᱠᱚ ᱠᱩᱨᱩᱫ ᱯᱮ ᱠᱟᱱᱟ, ᱩᱱᱠᱩ ᱫᱚ ᱛᱮᱦᱮᱧ ᱵᱷᱟᱹᱞᱟᱹᱭ ᱠᱚᱯᱮ᱾ ᱛᱮᱦᱮᱧ ᱱᱚᱝᱠᱟ ᱞᱮᱠᱟᱛᱮ ᱟᱵᱚ ᱢᱟᱹᱥᱤ ᱡᱤᱭᱚᱱ ᱨᱮ ᱡᱚᱵᱟᱵ ᱠᱚᱫᱚ ᱮᱢᱚᱜ ᱡᱟᱹᱨᱩᱲ ᱠᱟᱱᱟ᱾ ᱩᱱᱤ ᱟᱫᱚᱭ ᱨᱩᱣᱟᱹᱲ ᱮᱢ ᱠᱷᱟᱱ ᱟᱢ ᱦᱚᱸ ᱟᱞᱚᱢ ᱨᱚᱲ ᱨᱩᱣᱟᱹᱲᱮᱭᱟ᱾ ᱩᱱᱤ ᱟᱢ ᱵᱟᱹᱲᱤᱡ ᱟᱢ ᱞᱟᱹᱜᱤᱫ ᱛᱮ ᱨᱚᱲᱮᱫ ᱠᱟᱱ ᱠᱷᱟᱱ ᱟᱢ ᱟᱞᱚᱢ ᱨᱚᱲᱟ᱾ ᱟᱨ ᱢᱤᱫᱴᱮᱡ ᱠᱟᱹᱞᱤ ᱵᱚᱱ ᱯᱟᱲᱦᱟᱣᱟ, ᱢᱟᱛᱷᱟᱭ ᱵᱷᱟᱹᱜᱤ ᱥᱚᱢᱵᱟᱫ 5 ᱦᱟᱹᱴᱤᱧ, ᱯᱟᱲᱦᱟᱣ ᱛᱮᱫ ᱫᱚ 44 ᱠᱟᱹᱞᱤ᱾ ᱢᱮᱱᱫᱟᱭ, ᱢᱮᱱᱠᱷᱟᱱ ᱤᱧᱤᱧ ᱢᱮᱛᱟ ᱯᱮ ᱠᱟᱱᱟ, ᱟᱯᱮ ᱨᱮᱱ ᱵᱟᱹᱭᱨᱤ ᱠᱚ ᱫᱩᱞᱟᱹᱲ ᱠᱚᱯᱮ ᱟᱨ ᱟᱯᱮ ᱠᱷᱮᱠᱷᱮᱫ ᱠᱚ ᱠᱚᱭ ᱟᱠᱚ ᱯᱮ᱾ ᱢᱮᱱᱫᱟᱭ, ᱟᱯᱮ ᱨᱮᱱ ᱵᱟᱹᱭᱨᱤ ᱠᱚ ᱛᱤᱦᱤᱧ ᱟᱹᱰᱤ ᱟᱭᱢᱟ ᱩᱛᱟᱹᱨ ᱱᱚᱝᱠᱟᱱ ᱵᱚᱭᱦᱟ ᱢᱤᱥᱨᱟ ᱢᱮᱱᱟᱜ ᱠᱚᱣᱟ, ᱚᱠᱚᱭ ᱫᱚ ᱥᱚᱥᱛᱚᱨ ᱨᱮᱭᱟᱜ ᱠᱟᱛᱷᱟ ᱚᱠᱚᱭ ᱢᱚᱱ ᱚᱱᱛᱚᱨ ᱨᱮ ᱫᱚᱦᱚᱭᱫᱟ, ᱯᱨᱚᱵᱷᱩ ᱡᱤᱥᱩ ᱢᱟᱹᱥᱤ ᱥᱟᱨᱦᱟᱣ ᱫᱮ ᱠᱟᱱᱟ, ᱟᱫᱚ ᱩᱱᱠᱩ ᱫᱚ ᱩᱱᱤ ᱵᱟᱭ ᱧᱮᱞ ᱥᱟᱦᱟᱣ ᱫᱟᱲᱮᱭᱟᱠᱚᱣᱟ, ᱟᱹᱰᱤ ᱨᱟᱸᱜᱟᱣ ᱮ ᱟᱹᱭᱠᱟᱹᱣ ᱠᱚᱣᱟ᱾ ᱟᱨ ᱩᱱᱟᱹᱜ ᱢᱤᱫᱴᱮᱱ ᱢᱟᱨᱟᱝ ᱵᱤᱨᱳᱫᱷᱤ ᱦᱩᱭᱩᱜ ᱠᱟᱱᱟ, ᱩᱱᱤ ᱫᱚ ᱩᱱᱠᱩᱭ ᱥᱟᱱᱛᱷᱟᱣ ᱠᱚᱣᱟ, ᱠᱷᱮᱫ ᱠᱚᱣᱟᱭ, ᱢᱮᱛᱟᱜ ᱢᱮ᱾ ᱟᱨ ᱱᱚᱣᱟ ᱯᱟᱴ ᱨᱮ ᱢᱮᱱᱫᱟ, ᱟᱯᱮ ᱠᱚ ᱠᱷᱮᱫᱮᱫ ᱯᱮ, ᱟᱯᱮ ᱠᱚ ᱫᱩᱠ ᱛᱟᱠᱞᱤᱯ ᱠᱚ ᱮᱢᱟ ᱯᱮ ᱠᱟᱱ, ᱩᱱᱠᱩ ᱞᱟᱹᱜᱤᱫ ᱠᱚᱭ ᱡᱚᱝ ᱯᱮ᱾ ᱟᱨ ᱟᱯᱮ ᱨᱮᱱ ᱵᱟᱹᱭᱨᱤ ᱠᱚ ᱫᱩᱞᱟᱹᱲ ᱠᱚᱯᱮ᱾ ᱥᱚᱥᱛᱚᱨ ᱛᱮᱦᱮᱧᱮ ᱢᱮᱱᱫᱟ, ᱟᱯᱮ ᱨᱮᱱ ᱵᱟᱹᱭᱨᱤ ᱠᱚ ᱫᱩᱞᱟᱹᱲ ᱠᱚᱯᱮ᱾ ᱟᱡ ᱪᱮᱫ ᱞᱮᱠᱟ ᱦᱚᱲ ᱠᱚ ᱴᱷᱮᱡ ᱵᱟᱹᱲᱤᱡ ᱵᱟᱹᱲᱤᱡ ᱮ ᱨᱚᱲᱮᱫ ᱠᱟᱱ, ᱚᱱᱠᱟ ᱫᱚ ᱟᱞᱚᱢ ᱨᱚᱲᱟ᱾ ᱟᱫᱚ ᱛᱮᱦᱮᱧ ᱱᱚᱣᱟ ᱵᱟᱨᱭᱟ ᱯᱟᱴ ᱵᱚᱱ ᱯᱟᱲᱦᱟᱣ ᱠᱮᱫᱟ᱾ ᱱᱚᱰᱮ ᱫᱩᱞᱟᱹᱲ ᱵᱟᱵᱚᱛ ᱨᱮ ᱢᱮᱛᱟᱜ ᱢᱮ, ᱵᱟᱹᱭᱨᱤ ᱠᱚ ᱫᱩᱞᱟᱹᱲ ᱠᱚᱢ, ᱵᱟᱹᱭᱨᱤ ᱠᱚ ᱞᱟᱹᱜᱤᱫ ᱠᱚᱭ ᱡᱚᱝ ᱢᱮ᱾ ᱟᱨ ᱟᱢ ᱵᱤᱨᱩᱫᱷ ᱛᱮ ᱨᱚᱲ ᱵᱟᱲᱟᱭᱮᱫ ᱠᱟᱱ, ᱟᱢ ᱵᱟᱨᱮᱛᱮ ᱩᱠᱛᱟ ᱱᱤᱸᱫᱟᱹ ᱪᱟᱨᱪᱟᱭᱮᱫᱟ, ᱦᱚᱲ ᱠᱚ ᱴᱷᱮᱡ ᱵᱟᱹᱲᱤᱡ ᱵᱟᱹᱲᱤᱡ ᱮ ᱨᱚᱲ ᱮᱫᱟ, ᱟᱢ ᱧᱮᱞᱛᱮ ᱩᱱᱤ ᱵᱟᱭ ᱥᱟᱦᱟᱣ ᱫᱟᱲᱮᱭᱟᱜ ᱠᱟᱱᱟ, ᱟᱢ ᱤᱥᱥᱚᱨᱮᱢ ᱥᱟᱨᱦᱟᱣ ᱫᱮ ᱠᱟᱱᱟ, ᱟᱢ ᱵᱟᱭᱵᱮᱞ ᱨᱮᱭᱟᱜ ᱠᱟᱛᱷᱟ ᱠᱚᱢ ᱟᱸᱡᱚᱢ ᱮᱫᱟ, ᱚᱱᱟ ᱧᱮᱞᱛᱮ ᱩᱱᱤ ᱵᱟᱭ ᱥᱟᱦᱟᱣ ᱮᱫᱟ, ᱛᱚᱵᱮ ᱩᱱᱤ ᱞᱟᱹᱜᱤᱫ ᱠᱚᱭ ᱡᱚᱝ ᱢᱮ, ᱩᱱᱤ ᱵᱷᱟᱹᱞᱟᱹᱭᱮᱢ, ᱩᱱᱤ ᱫᱩᱞᱟᱹᱲᱮᱢ᱾ ᱟᱡ ᱪᱮᱫ ᱞᱮᱠᱟ ᱵᱟᱹᱲᱤᱡ ᱵᱟᱹᱲᱤᱡ ᱮ ᱨᱚᱲ ᱵᱟᱲᱟᱭᱮᱫ ᱠᱟᱱ, ᱚᱱᱠᱟ ᱛᱮᱦᱮᱧ ᱟᱢ ᱟᱞᱚᱢ ᱨᱚᱲ ᱵᱟᱲᱟᱭᱟ᱾ ᱛᱚᱵᱮ ᱩᱱᱤ ᱟᱨ ᱟᱢ ᱨᱮ ᱡᱟᱦᱟᱱ ᱚᱱᱛᱚᱨ ᱫᱚ ᱵᱟᱹᱱᱩᱜᱼᱟ᱾ ᱟᱢ ᱤᱥᱥᱚᱨᱟᱜ ᱠᱟᱛᱷᱟ ᱨᱚᱱᱫ ᱠᱚᱸᱫᱟᱢ, ᱤᱥᱥᱚᱨᱟᱜ ᱠᱟᱛᱷᱟᱢ ᱟᱸᱡᱚᱢ ᱫᱟ, ᱤᱥᱥᱚᱨᱟᱜ ᱠᱟᱛᱷᱟ ᱢᱚᱱ ᱚᱱᱛᱚᱨ ᱨᱮᱢ ᱫᱚᱦᱚᱭᱮᱫᱟ, ᱛᱚᱵᱮ ᱩᱱᱤ ᱟᱨ ᱟᱢ ᱨᱮ ᱡᱟᱦᱟᱱ ᱚᱱᱛᱚᱨ ᱫᱚ ᱵᱟᱹᱱᱩᱜᱼᱟ᱾ ᱡᱩᱫᱤ ᱩᱱᱤ ᱞᱮᱠᱟᱜᱮ ᱟᱢ ᱵᱟᱹᱲᱤᱡ ᱮᱢ ᱪᱤᱠᱟᱹᱭᱮᱫ ᱠᱟᱱ ᱠᱷᱟᱡ, ᱩᱱᱤ ᱞᱮᱠᱟᱜᱮ ᱵᱟᱹᱲᱤᱡ ᱵᱟᱹᱲᱤᱡ ᱮᱢ ᱨᱚᱲᱮᱫ ᱠᱟᱱ ᱠᱷᱟᱡ, ᱩᱱᱤ ᱞᱮᱠᱟᱜᱮ ᱦᱚᱲ ᱠᱚᱴᱷᱮᱡ ᱦᱚᱸ ᱟᱢ ᱩᱱᱤ ᱮᱢ ᱞᱟᱹᱭ ᱵᱟᱲᱟᱭᱮᱫᱟ, ᱩᱱᱤ ᱞᱮᱠᱟᱜᱮ ᱟᱢ ᱦᱚᱸᱢ ᱠᱩᱨᱠᱩᱨᱟᱹᱜ ᱠᱟᱱᱟ, ᱩᱱᱤ ᱞᱮᱠᱟᱜᱮ ᱟᱢ ᱦᱚᱸ ᱵᱟᱹᱲᱤᱡ ᱮᱢ ᱠᱟᱹᱢᱤᱭᱮᱫᱟ, ᱛᱚᱵᱮ ᱩᱱᱤ ᱟᱨ ᱟᱢ ᱛᱟᱞᱟᱨᱮ ᱡᱟᱦᱟᱱ ᱚᱱᱛᱚᱨ ᱫᱚ ᱵᱟᱹᱱᱩᱜᱼᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱤᱦᱤᱧ ᱱᱚᱣᱟ ᱯᱟᱴ ᱟᱵᱚ ᱟᱹᱰᱤ ᱢᱚᱡᱽ ᱮ ᱪᱮᱛᱟᱣᱮᱫ ᱵᱚᱱ ᱠᱟᱱᱟ, ᱥᱤᱠᱷᱟᱹᱣᱱᱟ ᱮᱢᱟ ᱵᱚᱱ ᱠᱟᱱᱟ᱾ ᱢᱟᱹᱥᱤ ᱡᱤᱭᱚᱱ ᱨᱮ ᱟᱹᱰᱤ ᱥᱚᱱᱛᱚᱨ ᱟᱨ ᱥᱟᱯᱲᱟᱣ ᱠᱟᱛᱮ ᱛᱟᱦᱮᱱ ᱦᱩᱭᱩᱜᱼᱟ᱾ ᱟᱵᱚᱣᱟᱜ ᱡᱤᱭᱚᱱ ᱨᱮ ᱟᱭᱢᱟ ᱛᱟᱹᱨ ᱥᱟᱦᱟᱣ ᱠᱟᱛᱮ ᱛᱤᱦᱤᱧ ᱱᱚᱣᱟ ᱫᱷᱟᱹᱨᱛᱤ ᱛᱟᱲᱟᱢ ᱛᱟᱲᱟᱢ ᱦᱩᱭᱩᱜ ᱛᱟᱵᱚᱱᱟ᱾ ᱟᱫᱚ ᱛᱤᱦᱤᱧ ᱟᱢ ᱟᱹᱰᱤ ᱠᱷᱟᱹᱱᱫᱽᱨᱤᱧ ᱛᱮ ᱦᱩᱫᱤᱥ ᱢᱮ᱾ ᱡᱩᱫᱤ ᱱᱚᱣᱟ ᱠᱟᱛᱷᱟ ᱟᱸᱡᱚᱢ ᱠᱟᱛᱮ ᱛᱤᱦᱤᱧ ᱟᱢᱮᱢ ᱵᱩᱡᱷᱟᱹᱣ ᱫᱟᱲᱮᱭᱟᱜ ᱠᱟᱱᱟ, ᱥᱟᱹᱨᱤᱜᱮ ᱤᱧ ᱠᱚ ᱨᱚᱲᱮᱧ ᱠᱟᱱᱟ, ᱥᱟᱹᱨᱤᱜᱮ ᱤᱧ ᱠᱚ ᱚᱠᱛᱟ ᱱᱤᱸᱫᱟᱹ ᱪᱟᱨᱪᱟᱣᱤᱧ ᱠᱟᱱᱟ, ᱥᱟᱹᱨᱤᱜᱮ ᱤᱧ ᱠᱚ ᱨᱩᱦᱮᱫ ᱫᱤᱧ ᱠᱟᱱᱟ, ᱥᱟᱹᱨᱤᱜᱮ ᱤᱧᱟᱹᱜ ᱜᱷᱟᱨᱚᱸᱡᱽ ᱨᱮᱭᱟᱜ ᱥᱮ ᱤᱧᱟᱹᱜ ᱠᱟᱹᱢᱤ ᱠᱚ ᱧᱮᱞᱛᱮ ᱟᱹᱰᱤ ᱟᱭᱢᱟ ᱩᱛᱟᱹᱨ ᱦᱚᱲ ᱠᱚᱫᱚ ᱨᱚᱲ ᱫᱟᱠᱚ, ᱨᱟᱸᱜᱟᱣ ᱜᱮᱠᱚ ᱨᱚᱲ ᱫᱟ, ᱦᱟᱱᱟ ᱱᱚᱣᱟ ᱠᱚ ᱵᱟᱹᱲᱤᱡ ᱠᱚ ᱦᱮᱱᱚᱥᱛᱟᱣᱟᱹᱧ ᱠᱟᱱᱟ᱾ ᱛᱚᱵᱮ ᱛᱤᱦᱤᱧ ᱤᱥᱥᱚᱨᱟᱜ ᱡᱟᱸᱜᱟ ᱵᱩᱴᱟᱹ ᱨᱮ ᱦᱤᱡᱩᱜ ᱢᱮ ᱟᱨ ᱱᱚᱣᱟ ᱠᱚ ᱠᱟᱛᱷᱟ ᱟᱢᱟᱜ ᱢᱚᱱ ᱚᱱᱛᱚᱨ ᱨᱮ ᱫᱚᱦᱚ ᱠᱟᱛᱮ ᱩᱱᱤ ᱤᱥᱥᱚᱨ ᱛᱩᱞᱩᱡ ᱡᱩᱲᱟᱜ ᱞᱟᱹᱜᱤᱫ ᱪᱮᱫ ᱢᱮ᱾ ᱟᱫᱚ ᱛᱤᱦᱤᱧ ᱤᱥᱥᱚᱨᱟᱜ ᱦᱚᱨ ᱛᱮᱦᱚᱸᱢ ᱛᱟᱲᱟᱢ ᱫᱟ ᱟᱨ ᱫᱷᱟᱹᱨᱛᱤ ᱨᱮᱭᱟᱜ ᱥᱟᱱᱟ ᱞᱮᱠᱟ ᱦᱚᱸᱢ ᱛᱟᱲᱟᱢ ᱫᱟ ᱟᱢ, ᱛᱚᱵᱮ ᱟᱢᱟᱜ ᱡᱤᱭᱚᱱ ᱫᱚ ᱥᱟᱹᱨᱤᱜᱮ ᱤᱥᱥᱚᱨ ᱛᱩᱞᱩᱡ ᱵᱟᱝ ᱢᱤᱫ ᱫᱟᱲᱮᱭᱟᱜᱼᱟ᱾ ᱥᱟᱹᱨᱤᱜᱮ ᱵᱷᱚᱨ ᱟᱨ ᱥᱟᱹᱦᱟᱹᱭ ᱫᱚ ᱟᱢ ᱵᱟᱢ ᱧᱟᱢ ᱫᱟᱲᱮᱭᱟᱜᱼᱟ᱾ ᱛᱤᱦᱤᱧ ᱟᱢ ᱫᱚ ᱩᱱᱤᱭᱟᱜ ᱠᱟᱛᱷᱟ ᱨᱮ ᱢᱤᱫᱚᱜ ᱦᱩᱭᱩᱜ ᱛᱟᱢᱟ᱾ ᱟᱢ ᱫᱚ ᱠᱚᱭ ᱡᱚᱝ ᱡᱤᱭᱚᱱ ᱠᱷᱮᱢᱟᱣ ᱦᱩᱭᱩᱜ ᱛᱟᱢᱟ᱾ ᱟᱢ ᱫᱚ ᱩᱱᱤᱭᱟᱜ ᱠᱟᱛᱷᱟ ᱢᱚᱱ ᱚᱱᱛᱚᱨ ᱨᱮ ᱫᱚᱦᱚᱭ ᱦᱩᱭᱩᱜ ᱛᱟᱢᱟ᱾ ᱚᱱᱟ ᱤᱭᱟᱹᱛᱮ ᱵᱟᱹᱭᱨᱤ ᱠᱚ ᱫᱩᱞᱟᱹᱲ ᱪᱮᱫ ᱢᱮ᱾ ᱚᱠᱚᱭ ᱟᱢ ᱵᱤᱨᱩᱫᱷ ᱛᱮᱠᱚ ᱨᱚᱲᱮᱫ ᱠᱟᱱ, ᱚᱠᱚᱭ ᱟᱢ ᱞᱟᱹᱜᱤᱫ ᱵᱟᱹᱲᱤᱡ ᱠᱚ ᱠᱟᱹᱢᱤᱭᱮᱫ ᱠᱟᱱ, ᱩᱱᱠᱩ ᱞᱟᱹᱜᱤᱫ ᱛᱤᱦᱤᱧ ᱠᱚᱭ ᱡᱚᱝ, ᱩᱱᱠᱩ ᱞᱟᱹᱜᱤᱫ ᱫᱩᱞᱟᱹᱲ ᱟᱢ ᱵᱷᱤᱛᱨᱤ ᱨᱮ ᱡᱮᱢᱚᱱ ᱛᱟᱦᱮᱱ᱾ ᱟᱫᱚ ᱛᱤᱦᱤᱧ ᱱᱚᱣᱟ ᱠᱚ ᱠᱟᱛᱷᱟ ᱚᱠᱟ ᱟᱵᱚ ᱵᱚᱱ ᱟᱸᱡᱚᱢᱮᱫ ᱠᱟᱱ, ᱟᱹᱰᱤ ᱟᱭᱢᱟ ᱩᱛᱟᱹᱨ ᱢᱟᱹᱥᱤ ᱵᱚᱭᱦᱟ ᱢᱤᱥᱨᱟ, ᱠᱷᱨᱤᱥᱴᱟᱱ ᱵᱚᱭᱦᱟ ᱢᱤᱥᱨᱟ ᱠᱚ ᱦᱩᱫᱤᱥᱟ, ᱚᱠᱚᱭ ᱫᱚ ᱛᱤᱦᱤᱧ ᱯᱨᱚᱵᱷᱩ ᱡᱤᱥᱩ ᱢᱟᱹᱥᱤᱣᱟᱜ ᱦᱚᱨ ᱛᱮᱠᱚ ᱪᱟᱞᱟᱜ ᱠᱟᱱ, ᱚᱠᱚᱭ ᱛᱤᱱᱟᱹᱜ ᱫᱚ ᱵᱟᱭᱵᱮᱞ ᱨᱮᱭᱟᱜ ᱠᱟᱛᱷᱟ ᱠᱚ ᱟᱸᱡᱚᱢᱮᱫ ᱠᱟᱱ ᱟᱨ ᱚᱱᱟ ᱞᱮᱠᱟ ᱦᱚᱨ ᱛᱮᱠᱚ ᱪᱟᱞᱟᱜ ᱠᱟᱱ, ᱩᱱᱠᱩ ᱠᱚ ᱦᱩᱫᱤᱥᱟ, ᱟᱫᱚ ᱪᱤᱠᱟᱛᱮ ᱱᱩᱱᱟᱹᱜ ᱢᱟᱨᱟᱝ ᱫᱩᱞᱟᱹᱲ ᱫᱚ, ᱤᱧ ᱡᱟᱦᱟᱸᱭ ᱨᱩᱦᱮᱫ ᱫᱤᱧ ᱠᱟᱱ, ᱩᱱᱤ ᱫᱚ ᱪᱤᱠᱟᱛᱮᱧ ᱫᱩᱞᱟᱹᱲ ᱫᱟᱲᱮᱣᱟᱭᱟ? ᱤᱧ ᱚᱠᱚᱭ ᱨᱟᱸᱜᱟᱣᱤᱧ ᱠᱟᱱᱟ, ᱩᱱᱤ ᱫᱚ ᱪᱤᱠᱟᱛᱮᱧ ᱫᱩᱞᱟᱹᱲ ᱫᱟᱲᱮᱣᱟᱭᱟ? ᱤᱧ ᱞᱟᱹᱜᱤᱫ ᱚᱠᱚᱭ ᱵᱟᱹᱲᱤᱡ ᱮ ᱠᱟᱹᱢᱤᱭᱮᱫ ᱠᱟᱱ, ᱩᱱᱤ ᱫᱚ ᱪᱤᱠᱟᱛᱮᱧ ᱵᱷᱟᱹᱞᱟᱹᱭ ᱫᱟᱲᱮᱣᱟᱭᱟ? ᱤᱧ ᱫᱚ ᱪᱤᱠᱟᱛᱮ ᱱᱚᱣᱟ ᱫᱚ? ᱪᱮᱫ ᱞᱮᱠᱟᱱ ᱡᱤᱭᱚᱱ ᱠᱟᱱᱟ ᱛᱚᱵᱮ? ᱤᱧᱮ ᱫᱟᱞᱮᱧ ᱠᱷᱟᱱ ᱩᱱᱤ ᱛᱷᱤᱨ ᱠᱚᱜ ᱟᱹᱧ ᱛᱚᱵᱮ ᱤᱧ? ᱱᱚᱣᱟ ᱠᱟᱛᱷᱟ ᱫᱚ ᱟᱨᱦᱚᱸ ᱪᱮᱫ ᱞᱮᱠᱟ ᱯᱨᱚᱵᱷᱩ ᱡᱤᱥᱩ ᱢᱟᱹᱥᱤᱭ ᱥᱟᱹᱵᱤᱛ ᱠᱟᱜᱼᱟ, ᱱᱚᱣᱟ ᱟᱨᱦᱚᱸ ᱯᱩᱥᱴᱟᱹᱣ ᱛᱮ ᱫᱮᱞᱟ ᱵᱚᱱ ᱵᱟᱰᱟᱭ ᱧᱚᱜᱟ᱾ ᱪᱮᱫ ᱯᱨᱚᱵᱷᱩ ᱡᱤᱥᱩ ᱢᱟᱹᱥᱤ ᱟᱢᱟᱜ ᱦᱩᱫᱤᱥ ᱨᱮ ᱦᱤᱡᱩᱜᱼᱟ ᱛᱚᱵᱮ? ᱪᱮᱫ ᱯᱨᱚᱵᱷᱩ ᱡᱤᱥᱩ ᱢᱟᱹᱥᱤᱣᱟᱜ ᱦᱚᱨ ᱛᱮᱧ ᱪᱟᱞᱟᱜ ᱠᱟᱱᱟ? ᱯᱨᱚᱵᱷᱩ ᱡᱤᱥᱩ ᱢᱟᱹᱥᱤ ᱚᱱᱠᱟ ᱞᱮᱫᱟ? ᱥᱮ ᱮᱠᱮᱱ ᱟᱡ ᱨᱮᱱ ᱪᱮᱞᱟ ᱠᱚ ᱞᱟᱹᱜᱤᱫ? ᱥᱮ ᱚᱠᱚᱭ ᱮᱠᱮᱱ ᱛᱤᱦᱤᱧ ᱛᱤᱱᱟᱹᱜ ᱞᱮ ᱯᱟᱸᱡᱟᱣ ᱠᱟᱫᱮ, ᱟᱵᱚ ᱛᱤᱱᱟᱹᱜ ᱵᱚᱱ ᱯᱟᱸᱡᱟᱣ ᱠᱟᱫᱮ, ᱟᱵᱚ ᱠᱚᱜᱮ ᱮᱠᱮᱱ ᱚᱱᱠᱟ ᱵᱚᱱ ᱠᱟᱹᱢᱤᱭᱟ? ᱥᱮ ᱯᱨᱚᱵᱷᱩ ᱡᱤᱥᱩ ᱢᱟᱹᱥᱤ ᱦᱚᱸᱭ ᱚᱱᱠᱟ ᱞᱮᱫᱟ? ᱫᱩᱞᱟᱹᱲᱤᱭᱟᱹ ᱵᱚᱭᱦᱟ ᱟᱨ ᱢᱤᱥᱨᱟ, ᱥᱟᱹᱨᱤᱜᱮ ᱯᱨᱚᱵᱷᱩ ᱡᱤᱥᱩ ᱢᱟᱹᱥᱤ ᱚᱠᱚᱭ ᱫᱚ 2000 ᱵᱚᱪᱷᱚᱨ ᱞᱟᱦᱟᱨᱮ ᱢᱟᱱᱣᱟ ᱨᱩᱯ ᱛᱮ ᱱᱚᱣᱟ ᱫᱷᱟᱹᱨᱛᱤ ᱨᱮ ᱦᱮᱡ ᱞᱮᱱ, ᱩᱱᱤ ᱦᱚᱸ ᱠᱟᱹᱢᱤ ᱠᱟᱛᱮ ᱮ ᱩᱫᱩᱜ ᱠᱟᱜᱼᱟ᱾ ᱠᱟᱹᱢᱤ ᱠᱟᱛᱮ ᱮ ᱥᱟᱹᱵᱤᱛ ᱠᱟᱜᱼᱟ᱾ ᱟᱡ ᱨᱮᱱ ᱵᱟᱹᱭᱨᱤ ᱠᱚᱭ ᱫᱩᱞᱟᱹᱲ ᱞᱮᱫ ᱠᱚᱣᱟ, ᱟᱡ ᱨᱮᱱ ᱵᱟᱹᱭᱨᱤ ᱠᱚᱭ ᱵᱷᱚᱨᱟᱜ ᱠᱚ ᱛᱟᱦᱮᱸᱧᱟ᱾ ᱪᱮᱫ ᱞᱮᱠᱟ? ᱫᱮᱞᱟ ᱚᱱᱟ ᱠᱟᱛᱷᱟ ᱵᱚᱱ ᱟᱸᱡᱚᱢᱟ ᱟᱨ ᱚᱱᱟ ᱯᱟᱴ ᱵᱚᱱ ᱯᱟᱲᱦᱟᱣᱟ, ᱟᱨ ᱟᱢᱟᱜ ᱢᱚᱱᱮ ᱨᱮ ᱚᱠᱟ ᱰᱟᱣᱩᱴ ᱢᱮᱱᱟᱜ, ᱫᱤᱜᱫᱷᱟᱹ ᱢᱮᱱᱟᱜ ᱛᱟᱢ, ᱚᱱᱟ ᱫᱚ ᱛᱮᱦᱮᱧ ᱡᱮᱢᱚᱱ ᱪᱟᱵᱟᱜ, ᱟᱨ ᱩᱱᱤ ᱢᱟᱹᱥᱤ ᱨᱮ ᱡᱮᱢᱚᱱ ᱡᱟᱢᱟᱲ ᱠᱟᱛᱮ ᱮᱢ ᱛᱟᱦᱮᱱ ᱟᱨ ᱟᱢ ᱦᱚᱸ ᱚᱱᱠᱟᱢ ᱠᱟᱹᱢᱤ᱾ ᱫᱮᱞᱟ ᱵᱚᱱ ᱯᱟᱲᱦᱟᱣᱟ ᱞᱩᱠ ᱵᱷᱟᱹᱜᱤ ᱥᱚᱢᱵᱟᱫ 23 ᱦᱟᱹᱴᱤᱧ ᱟᱨ ᱯᱟᱲᱦᱟᱣ ᱛᱮᱫ ᱫᱚ 34 ᱠᱟᱹᱞᱤ᱾ ᱞᱩᱠ ᱵᱷᱟᱹᱜᱤ ᱥᱚᱢᱵᱟᱫ 23 ᱦᱟᱹᱴᱤᱧ ᱟᱨ ᱯᱟᱲᱦᱟᱣ ᱛᱮᱫ ᱫᱚ 34 ᱠᱟᱹᱞᱤ᱾ ᱚᱸᱰᱮ ᱚᱞ ᱟᱠᱟᱱᱟ, ᱟᱫᱚ ᱡᱤᱥᱩᱭ ᱢᱮᱱ ᱠᱮᱫᱟ, "ᱮ ᱵᱟᱵᱟ, ᱤᱠᱟᱹ ᱠᱟᱠᱚ ᱢᱮ, ᱮᱱᱛᱮ ᱵᱟᱠᱚ ᱵᱟᱰᱟᱭᱟ ᱪᱮᱫ ᱠᱚ ᱪᱤᱠᱟᱹᱭᱮᱫᱟ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱯᱟᱴ ᱫᱚ ᱥᱮ ᱱᱚᱣᱟ ᱠᱟᱛᱷᱟ ᱫᱚ ᱩᱱ ᱨᱮᱭᱟᱜ ᱠᱟᱱᱟ, ᱛᱤᱱᱨᱮ ᱯᱨᱚᱵᱷᱩ ᱡᱤᱥᱩ ᱢᱟᱹᱥᱤ ᱢᱟᱱᱣᱟ ᱨᱩᱯ ᱛᱮ ᱛᱟᱦᱮᱸ ᱠᱟᱱᱟ ᱟᱨ ᱟᱹᱰᱤ ᱦᱟᱦᱟᱲᱟ ᱠᱟᱹᱢᱤ ᱠᱚᱭ ᱥᱚᱫᱚᱨ ᱠᱮᱫᱟ᱾ ᱞᱮᱰᱷᱟ ᱠᱚᱭ ᱛᱟᱲᱟᱢ ᱦᱚᱪᱚ ᱠᱮᱫ ᱠᱚᱣᱟ, ᱠᱟᱬᱟ ᱦᱚᱲ ᱠᱚᱭ ᱧᱮᱞ ᱦᱚᱪᱚ ᱠᱮᱫ ᱠᱚᱣᱟ, ᱜᱚᱡ ᱦᱚᱲ ᱠᱚᱭ ᱵᱮᱨᱮᱫ ᱠᱮᱫ ᱠᱚᱣᱟ, ᱟᱨ ᱟᱭᱢᱟ ᱩᱛᱟᱹᱨ ᱨᱳᱜᱽ ᱵᱤᱜᱷᱤᱱ ᱨᱩᱜᱤ ᱠᱚᱭ ᱡᱩᱛ ᱠᱮᱫ ᱠᱚᱣᱟ᱾ ᱟᱫᱚ ᱫᱷᱟᱹᱨᱛᱤ ᱨᱮ ᱟᱭᱢᱟ ᱩᱛᱟᱹᱨᱮ ᱠᱟᱹᱢᱤ ᱠᱮᱫᱟ, ᱵᱷᱟᱹᱜᱤ ᱥᱚᱢᱵᱟᱫ ᱠᱚᱭ ᱞᱟᱹᱭ ᱯᱟᱥᱱᱟᱣ ᱠᱮᱫᱟ, ᱟᱨ ᱩᱱᱤ ᱠᱚ ᱵᱤᱪᱟᱹᱨ ᱫᱳᱥᱤ ᱠᱮᱫᱮᱭᱟ, ᱟᱨ ᱠᱚ ᱠᱩᱨᱩᱥ ᱠᱮᱫᱮᱭᱟ, ᱟᱨ ᱟᱹᱰᱤ ᱠᱩᱨᱩᱥᱤ ᱞᱟᱦᱟᱨᱮ ᱟᱹᱰᱤ ᱟᱭᱢᱟ ᱩᱛᱟᱹᱨ ᱦᱟᱨᱠᱮᱛ ᱥᱟᱥᱮᱛ ᱠᱚ ᱮᱢᱟᱣᱟᱫᱮᱭᱟ᱾ ᱫᱟᱞ ᱠᱮᱫᱮᱭᱟᱠᱚ, ᱡᱟᱹᱱᱩᱢ ᱴᱩᱯᱨᱤ ᱠᱚ ᱦᱚᱨᱚᱜ ᱟᱫᱮᱭᱟ, ᱥᱟᱱᱛᱷᱟᱣ ᱠᱮᱫᱮᱭᱟᱠᱚ, ᱠᱤᱪᱨᱤᱡ ᱠᱚᱠᱚ ᱚᱨ ᱠᱮᱫᱟ ᱦᱟᱱᱛᱮ ᱱᱟᱛᱮ, ᱛᱷᱩ ᱫᱮᱭᱟ ᱠᱚ, ᱟᱹᱰᱤ ᱵᱟᱹᱲᱤᱡ ᱵᱟᱹᱲᱤᱡᱟᱜ ᱠᱚ ᱦᱮᱱᱚᱥᱛᱟᱣ ᱫᱮᱭᱟ, ᱟᱹᱰᱤ ᱠᱚ ᱛᱟᱞᱜᱟ ᱛᱩᱣᱟᱹᱜ ᱪᱟᱵᱟ ᱠᱮᱫᱮᱭᱟ, ᱦᱟᱱᱛᱮ ᱱᱟᱛᱮ ᱪᱟᱵᱟ ᱠᱮᱫᱮᱭᱟᱠᱚ, ᱦᱟᱱᱛᱮ ᱠᱚ ᱚᱨᱮ ᱠᱟᱱᱟ, ᱱᱟᱛᱮ ᱠᱚ ᱚᱨᱮ ᱠᱟᱱᱟ᱾ ᱠᱨᱩᱥ ᱩᱱᱟᱹᱜ ᱫᱟᱞ ᱠᱟᱛᱮ ᱠᱨᱩᱥ ᱦᱚᱸᱠᱚ ᱜᱚᱜ ᱟᱫᱮ ᱛᱟᱦᱮᱸᱧᱟ, ᱟᱨ ᱚᱱᱟ ᱠᱨᱩᱥ ᱮ ᱜᱚᱜ ᱤᱫᱤ ᱞᱮᱫᱟ᱾ ᱢᱮᱛᱟᱜ ᱢᱮ, ᱟᱹᱰᱤ ᱛᱟᱠᱞᱤᱯ ᱮ ᱥᱟᱦᱟᱣ ᱠᱮᱫᱟ, ᱟᱹᱰᱤ ᱢᱩᱥᱠᱤᱞ ᱮ ᱥᱟᱦᱟᱣ ᱠᱮᱫᱟ, ᱟᱨ ᱩᱱᱟᱹᱜ ᱥᱟᱦᱟᱣ ᱠᱟᱛᱮ ᱚᱱᱟ ᱠᱨᱩᱥ ᱪᱮᱛᱟᱱ ᱨᱮ ᱩᱱᱤ ᱫᱚᱠᱚ ᱠᱨᱩᱥ ᱠᱟᱫᱮᱭᱟ᱾ ᱟᱨ ᱚᱸᱰᱮ ᱠᱷᱚᱡ ᱡᱤᱣᱤ ᱩᱰᱩᱝᱚᱜ ᱞᱟᱦᱟᱨᱮ ᱯᱨᱚᱵᱷᱩ ᱡᱤᱥᱩ ᱢᱟᱹᱥᱤ ᱥᱤᱨᱢᱟ ᱵᱟᱵᱟ ᱴᱷᱮᱱ ᱮ ᱱᱮᱦᱚᱨᱚᱜ ᱠᱟᱱᱟ, ᱢᱮᱱᱫᱟᱭ, "ᱮ ᱵᱟᱵᱟ, ᱤᱠᱟᱹ ᱠᱟᱠᱚ ᱢᱮ, ᱮᱱᱛᱮ ᱵᱟᱠᱚ ᱵᱟᱰᱟᱭᱟ ᱪᱮᱫ ᱠᱚ ᱪᱤᱠᱟᱹᱭᱮᱫᱟ᱾" ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱠᱟᱛᱷᱟ ᱫᱚ ᱚᱱᱠᱟᱱᱟᱜ ᱢᱤᱫᱴᱮᱱ ᱥᱟᱫᱷᱟᱨᱚᱱ ᱠᱟᱛᱷᱟ ᱫᱚ ᱵᱟᱝ ᱠᱟᱱᱟ᱾ ᱢᱤᱫᱴᱮᱱ ᱥᱟᱫᱷᱟᱨᱚᱱ ᱢᱟᱱᱣᱟ ᱫᱚ ᱵᱟᱭ ᱨᱚᱲ ᱫᱟᱲᱮᱭᱟᱜᱼᱟ ᱱᱚᱣᱟ ᱠᱟᱛᱷᱟ ᱫᱚ᱾ ᱟᱨ ᱛᱮᱦᱮᱧ ᱱᱚᱣᱟ ᱫᱷᱟᱹᱨᱛᱤ ᱨᱮᱵᱚᱱ ᱧᱮᱞ ᱠᱮᱭᱟ, ᱦᱩᱫᱤᱥ ᱠᱮᱭᱟ ᱵᱚᱱ, ᱜᱟᱱᱰᱚᱱ ᱠᱮᱭᱟ ᱵᱚᱱ, ᱥᱮ ᱦᱟᱱᱛᱮ ᱱᱟᱛᱮ ᱟᱵᱚᱣᱟᱜ ᱫᱷᱮᱭᱟᱱ ᱵᱚᱱ ᱤᱫᱤ ᱞᱮᱠᱷᱟᱡ, ᱠᱷᱚᱡᱽᱵᱤᱱ ᱞᱮᱠᱷᱟᱡ ᱵᱚᱱ, ᱦᱟᱱᱛᱮ ᱱᱟᱛᱮ ᱵᱚᱱ ᱨᱤᱥᱟᱨᱪ ᱞᱮᱠᱷᱟᱡ, ᱱᱚᱝᱠᱟᱱ ᱠᱟᱛᱷᱟ ᱫᱚ ᱚᱠᱚᱭ ᱦᱚᱸ ᱵᱟᱠᱚ ᱨᱚᱲ ᱠᱟᱜᱼᱟ᱾ ᱛᱮᱦᱮᱧ ᱟᱵᱚᱨᱮᱱ ᱯᱨᱚᱵᱷᱩ ᱡᱤᱥᱩ ᱢᱟᱹᱥᱤ ᱱᱚᱣᱟ ᱠᱟᱛᱷᱟᱭ ᱨᱚᱲ ᱫᱟ᱾ ᱱᱚᱰᱮ ᱯᱨᱚᱵᱷᱩ ᱡᱤᱥᱩ ᱢᱟᱹᱥᱤᱣᱟᱜ ᱫᱩᱞᱟᱹᱲ ᱵᱚᱱ ᱧᱮᱞ ᱫᱟ᱾ ᱛᱤᱱᱟᱹᱜ ᱢᱟᱨᱟᱝ ᱫᱩᱞᱟᱹᱲ ᱮ ᱥᱚᱫᱚᱨ ᱫᱟ ᱟᱡ ᱨᱮᱱ ᱵᱟᱹᱭᱨᱤ ᱠᱚ ᱞᱟᱹᱜᱤᱫ᱾ ᱟᱡ ᱠᱚ ᱥᱟᱱᱛᱷᱟᱣ ᱠᱮᱫᱮᱭᱟ, ᱟᱡ ᱠᱚ ᱫᱟᱞ ᱠᱮᱫᱮᱭᱟ, ᱟᱡ ᱠᱚ ᱵᱤᱪᱟᱹᱨ ᱫᱳᱥᱤ ᱠᱮᱫᱮᱭᱟ, ᱟᱭᱟᱜ ᱠᱤᱪᱨᱤᱡ ᱠᱚ ᱚᱨ ᱵᱷᱟᱸᱫᱩᱲ ᱠᱮᱫ ᱛᱟᱭᱟ, ᱡᱟᱹᱱᱩᱢ ᱴᱩᱯᱨᱤ ᱠᱚ ᱫᱟᱞ ᱥᱟᱴᱟᱣ ᱫᱮᱭᱟ, 39 ᱠᱚᱰᱨᱟ ᱠᱚ ᱫᱟᱞ ᱠᱮᱫᱮᱭᱟ᱾ ᱢᱮᱛᱟᱜ ᱢᱮ, ᱟᱹᱰᱤ ᱟᱭᱢᱟ ᱩᱛᱟᱹᱨ ᱥᱟᱥᱮᱛ ᱮ ᱥᱟᱦᱟᱣ ᱠᱮᱫᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱱᱟᱹᱜ ᱢᱟᱨᱟᱝ ᱠᱟᱛᱷᱟᱭ ᱨᱚᱲ ᱫᱟ ᱛᱮᱦᱮᱧ᱾ ᱩᱱᱤ ᱠᱚ ᱥᱟᱱᱛᱷᱟᱣ ᱠᱮᱫᱮ, ᱩᱱᱤ ᱠᱚ ᱯᱟᱨᱮᱥᱟᱱ ᱪᱟᱵᱟ ᱠᱮᱫᱮ, ᱩᱱᱤ ᱠᱚ ᱦᱟᱨᱠᱷᱤᱛ ᱥᱟᱥᱮᱛ ᱠᱮᱫᱮ, ᱩᱱᱠᱩ ᱞᱟᱹᱜᱤᱫ ᱛᱮ ᱛᱮᱦᱮᱧ ᱠᱨᱩᱥ ᱪᱮᱛᱟᱱ ᱠᱷᱚᱡ, ᱠᱨᱩᱥ ᱠᱮᱫᱮ ᱠᱚ, ᱢᱮᱱᱠᱷᱟᱱ ᱟᱹᱰᱤ ᱦᱟᱹᱥᱩᱭ ᱥᱟᱦᱟᱣ ᱫᱟ ᱚᱸᱰᱮ ᱦᱚᱸ᱾ ᱡᱟᱹᱞᱟᱹᱭ ᱠᱚ, ᱡᱟᱸᱜᱟ ᱨᱮ ᱡᱟᱹᱞᱟᱹᱭ, ᱛᱤ ᱨᱮ ᱡᱟᱹᱞᱟᱹᱭ, ᱫᱮᱭᱟ ᱨᱮᱠᱚ ᱫᱟᱞ ᱞᱮᱫᱮᱭᱟ, ᱵᱚᱦᱚᱜ ᱨᱮ ᱡᱟᱹᱱᱩᱢ ᱴᱩᱯᱨᱤ᱾ ᱟᱨ ᱚᱸᱰᱮ ᱠᱷᱚᱡ ᱪᱮᱫ ᱫᱟᱢ ᱨᱮᱱᱟᱜ ᱠᱟᱛᱷᱟᱭ ᱨᱚᱲ ᱫᱟ, ᱟᱹᱰᱤ ᱵᱟᱧᱪᱟᱣ ᱨᱮᱭᱟᱜ ᱠᱟᱛᱷᱟᱭ ᱨᱚᱲ ᱫᱟ, ᱫᱩᱞᱟᱹᱲ ᱮ ᱥᱟᱹᱵᱤᱛ ᱫᱟ ᱟᱡ ᱨᱮᱱ ᱵᱟᱹᱭᱨᱤ ᱠᱚ ᱞᱟᱹᱜᱤᱫ᱾ ᱛᱤᱱᱟᱹᱜ ᱟᱡ ᱠᱚ ᱥᱟᱱᱛᱷᱟᱣ ᱞᱮᱫᱮ, ᱛᱤᱱᱟᱹᱜ ᱟᱡ ᱠᱚ ᱯᱟᱨᱮᱥᱟᱱ ᱞᱮᱫᱮ, ᱩᱱᱠᱩ ᱠᱚ ᱞᱟᱹᱜᱤᱫ ᱮ ᱢᱮᱱᱫᱟ, "ᱮ ᱵᱟᱵᱟ, ᱤᱠᱟᱹ ᱠᱟᱠᱚ ᱢᱮ, ᱱᱩᱠᱩ ᱵᱟᱠᱚ ᱵᱟᱰᱟᱭᱟ ᱮᱱᱛᱮᱫ ᱪᱮᱫ ᱠᱚ ᱪᱤᱠᱟᱭᱫᱟ᱾" ᱛᱮᱦᱮᱧ ᱥᱟᱹᱨᱤᱜᱮ ᱤᱥᱥᱚᱨ ᱴᱷᱮᱱ ᱮ ᱱᱮᱦᱚᱨ ᱠᱮᱫᱟ, "ᱤᱠᱟᱹ ᱠᱟᱠᱚ ᱢᱮ ᱱᱩᱠᱩ ᱫᱚ᱾" ᱟᱹᱰᱤ ᱢᱟᱨᱟᱝ ᱫᱩᱞᱟᱹᱲ ᱮ ᱥᱚᱫᱚᱨ ᱠᱮᱫᱟ ᱚᱸᱰᱮ᱾ ᱟᱡ ᱠᱚ ᱥᱟᱱᱛᱷᱟᱣ ᱠᱮᱫᱮ, ᱩᱱᱠᱩ ᱞᱟᱹᱜᱤᱫ ᱟᱹᱰᱤ ᱢᱟᱨᱟᱝ ᱫᱩᱞᱟᱹᱲ ᱮ ᱥᱚᱫᱚᱨ ᱫᱟ᱾ ᱟᱫᱚ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱠᱟᱛᱷᱟ ᱠᱷᱚᱡ, ᱯᱨᱚᱵᱷᱩ ᱡᱤᱥᱩ ᱢᱟᱹᱥᱤᱭᱟᱜ ᱱᱚᱣᱟ ᱠᱟᱛᱷᱟ ᱠᱷᱚᱡ ᱟᱵᱚ ᱪᱮᱫ ᱡᱚᱝ ᱡᱟᱹᱨᱩᱲ ᱠᱟᱱᱟ? ᱛᱮᱦᱮᱧ ᱟᱵᱚ ᱠᱚ ᱨᱟᱸᱜᱟᱣ ᱵᱚ ᱠᱟᱱ, ᱟᱵᱚ ᱠᱚ ᱨᱟᱸᱜᱟᱣ ᱵᱚᱱ ᱠᱟᱱ, ᱟᱵᱚ ᱠᱚ ᱱᱤᱱᱫᱟᱹ ᱪᱟᱨᱪᱟᱣ ᱵᱚᱱ ᱠᱟᱱ, ᱟᱵᱚ ᱞᱟᱹᱜᱤᱫ ᱛᱮ ᱦᱟᱸᱰᱮ ᱱᱟᱸᱰᱮ ᱦᱚᱲ ᱠᱚᱠᱚ ᱡᱟᱨᱣᱟ ᱠᱚᱜ ᱠᱟᱱᱟ ᱟᱨ ᱚᱸᱰᱮ ᱠᱚ ᱵᱟᱹᱲᱤᱡ ᱵᱟᱹᱲᱤᱡᱟᱜ ᱠᱚ ᱜᱟᱞᱢᱟᱨᱟᱜ ᱠᱟᱱᱟ, ᱩᱱᱠᱩ ᱠᱚ ᱞᱟᱹᱜᱤᱫ ᱫᱩᱞᱟᱹᱲ ᱦᱩᱭᱩᱜ ᱡᱟᱹᱨᱩᱲ ᱠᱟᱱᱟ, ᱩᱱᱠᱩ ᱠᱚ ᱞᱟᱹᱜᱤᱫ ᱵᱷᱟᱹᱞᱟᱹᱭ ᱟᱵᱚ ᱦᱩᱭᱩᱜ ᱡᱟᱹᱨᱩᱲ ᱠᱟᱱᱟ᱾ ᱚᱱᱠᱟᱱ ᱢᱚᱱ, ᱚᱱᱠᱟᱱ ᱥᱟᱯᱷᱟ ᱥᱚᱲᱟ ᱢᱚᱱ ᱟᱵᱚᱣᱟᱜ ᱛᱮᱦᱮᱧ ᱦᱩᱭᱩᱜ ᱡᱟᱹᱨᱩᱲ ᱠᱟᱱᱟ᱾ ᱪᱮᱫᱟᱜ ᱛᱮ ᱟᱵᱚᱨᱮᱱ ᱯᱨᱚᱵᱷᱩ ᱡᱤᱥᱩ ᱢᱟᱹᱥᱤ ᱦᱚᱸ ᱚᱱᱠᱟ ᱫᱩᱞᱟᱹᱲ ᱮ ᱥᱟᱹᱵᱤᱛ ᱠᱟᱜᱼᱟ᱾ ᱟᱨ ᱛᱮᱦᱮᱧ ᱵᱚᱱ ᱧᱮᱞ ᱠᱮᱭᱟ, ᱚᱱᱠᱟᱱᱟᱜ ᱫᱟᱢ ᱟᱱᱟᱜ ᱠᱟᱛᱷᱟ ᱥᱮ ᱩᱱᱟᱹᱜ ᱫᱩᱞᱟᱹᱲ ᱨᱮᱭᱟᱜ ᱠᱟᱛᱷᱟ, ᱚᱱᱟ ᱤᱠᱟᱹ ᱨᱮᱭᱟᱜ ᱠᱟᱛᱷᱟ ᱫᱚ ᱚᱠᱚᱭ ᱦᱚᱸ ᱵᱟᱠᱚ ᱨᱚᱲ ᱠᱟᱜᱼᱟ᱾ ᱟᱫᱚ ᱛᱮᱦᱮᱧ ᱯᱨᱚᱵᱷᱩ ᱡᱤᱥᱩ ᱢᱟᱹᱥᱤᱭᱟᱜ ᱫᱩᱞᱟᱹᱲ ᱫᱚ ᱵᱟᱹᱭᱨᱤ ᱠᱚ ᱞᱟᱹᱜᱤᱫ ᱟᱹᱰᱤ ᱢᱟᱨᱟᱝ ᱛᱟᱦᱮᱸ ᱠᱟᱱ ᱛᱟᱭᱟ᱾ ᱟᱨ ᱤᱥᱥᱚᱨ ᱵᱟᱵᱟ ᱴᱷᱮᱡ, ᱥᱮᱨᱢᱟ ᱵᱟᱵᱟ ᱴᱷᱮᱡ ᱤᱠᱟᱹᱭ ᱠᱷᱚᱡᱽ ᱠᱮᱫᱟ, "ᱤᱠᱟᱹ ᱠᱟᱠᱚ ᱢᱮ ᱱᱩᱠᱩ ᱫᱚ᱾" ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱢᱟᱹᱥᱤᱣᱟᱜ ᱦᱚᱨ ᱨᱮ ᱥᱮ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱟᱸᱡᱚᱢ ᱟᱭᱢᱟ ᱵᱚᱪᱷᱚᱨ ᱠᱷᱚᱱ ᱮᱢ ᱟᱸᱡᱚᱢ ᱫᱟ ᱟᱨ ᱚᱱᱟ ᱦᱚᱨ ᱛᱮ ᱟᱭᱢᱟ ᱵᱚᱪᱷᱚᱨ ᱠᱷᱚᱱ ᱮᱢ ᱛᱟᱲᱟᱢ ᱫᱟ᱾ ᱯᱟᱥᱮᱡ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱟᱭᱢᱟ ᱩᱛᱟᱹᱨ ᱮᱴᱟᱜ ᱦᱩᱫᱤᱥ ᱠᱚᱦᱚᱸ ᱦᱮᱡ ᱠᱟᱜ ᱢᱮᱭᱟ, ᱛᱤᱱᱟᱹᱜ ᱤᱧ ᱠᱚᱭ ᱡᱚᱝᱟ, ᱛᱤᱱᱟᱹᱜ ᱵᱟᱭᱵᱮᱞ ᱨᱮᱭᱟᱜ ᱠᱟᱛᱷᱟᱧ ᱟᱸᱡᱚᱢᱟ, ᱱᱚᱜᱼᱚᱭ ᱵᱟᱝ ᱦᱩᱭᱩᱜ ᱠᱟᱱᱟ, ᱠᱚᱭ ᱡᱚᱝ ᱢᱟᱧ ᱠᱚᱭ ᱡᱚᱝᱮᱫ ᱠᱟᱱ ᱜᱮ, ᱵᱟᱝ ᱦᱩᱭᱩᱜ ᱠᱟᱱ ᱛᱤᱧᱟᱹ᱾ ᱢᱮᱱᱠᱷᱟᱱ ᱛᱮᱦᱮᱧ ᱢᱚᱱ ᱟᱞᱚᱢ ᱟᱥᱠᱮᱛ ᱛᱟᱢᱟ᱾ ᱟᱢᱟᱜ ᱡᱤᱭᱚᱱ ᱨᱮ ᱤᱥᱥᱚᱨᱮ ᱠᱟᱹᱢᱤᱭᱟ, ᱟᱢᱟᱜ ᱡᱤᱭᱚᱱ ᱨᱮ ᱟᱢᱮ ᱜᱚᱲᱚ ᱟᱢᱟ ᱟᱨᱮ ᱵᱷᱚᱨ ᱢᱟ᱾ ᱟᱢ ᱛᱤᱦᱤᱧ ᱱᱚᱝᱠᱟ ᱥᱟᱯᱷᱟ ᱥᱚᱲᱟ ᱢᱚᱱ ᱦᱩᱫᱤᱥ ᱛᱟᱢ᱾ ᱤᱥᱥᱚᱨ ᱜᱮ ᱟᱭᱟᱜ ᱠᱟᱛᱷᱟ ᱛᱮ ᱜᱚᱲᱚ ᱟᱨᱮ ᱵᱷᱚᱨ ᱯᱮ ᱢᱟ᱾ ᱱᱤᱛ ᱦᱟᱹᱵᱤᱡ ᱱᱚᱣᱟ ᱵᱷᱤᱰᱤᱭᱳᱢ ᱧᱮᱞ ᱠᱮᱫᱟ ᱟᱨ ᱤᱥᱥᱚᱨᱟᱜ ᱠᱟᱛᱷᱟ ᱨᱮ ᱫᱩᱞᱟᱹᱲᱮᱢ ᱥᱚᱫᱚᱨ ᱠᱟᱜᱼᱟ, ᱟᱨ ᱛᱤᱦᱤᱧ ᱠᱷᱚᱡ ᱟᱢ ᱦᱚᱸ ᱢᱤᱫᱴᱮᱢ ᱜᱚᱴᱟ ᱡᱚᱝ ᱠᱟᱱᱟ, ᱤᱥᱥᱚᱨᱟᱜ ᱦᱚᱨ ᱨᱮᱧ ᱛᱟᱲᱟᱢᱟ ᱟᱨ ᱱᱚᱝᱠᱟ ᱥᱟᱯᱷᱟ ᱥᱚᱲᱟ ᱤᱧᱟᱹᱜ ᱦᱩᱫᱤᱥ ᱠᱚ ᱛᱟᱦᱮᱱ ᱛᱤᱧᱟᱹ, ᱟᱨ ᱢᱤᱫᱴᱮᱡ ᱥᱟᱹᱨᱤ ᱢᱟᱹᱥᱤᱦᱤᱧ ᱦᱩᱭᱩᱜᱼᱟ᱾ ᱥᱟᱹᱨᱤ ᱢᱟᱹᱥᱤᱦᱤ, ᱵᱟᱭᱵᱮᱞ ᱨᱮᱭᱟᱜ ᱠᱟᱛᱷᱟ ᱞᱮᱠᱟ ᱤᱧᱤᱧ ᱛᱟᱲᱟᱢᱟ ᱟᱨ ᱤᱥᱥᱚᱨᱤᱧ ᱥᱟᱨᱦᱟᱣᱮᱭᱟ᱾ ᱛᱤᱦᱤᱧ ᱠᱷᱚᱡ ᱚᱱᱠᱟᱧ ᱵᱮᱱᱟᱣᱟ, ᱚᱱᱠᱟᱢ ᱜᱚᱴᱟ ᱡᱚᱝᱟ᱾ ᱟᱢᱟᱜ ᱢᱚᱱ ᱚᱱᱛᱚᱨ ᱤᱥᱥᱚᱨᱮ ᱧᱮᱞ ᱛᱟᱢᱟ ᱟᱨ ᱟᱢ ᱨᱮᱭ ᱛᱟᱦᱮᱱᱟ᱾ ᱟᱫᱚ ᱛᱤᱦᱤᱧ ᱦᱚᱸ ᱟᱢ ᱟᱹᱰᱤ ᱟᱭᱢᱟ ᱩᱛᱟᱹᱨ ᱱᱚᱝᱠᱟ ᱞᱮᱠᱟ ᱢᱩᱥᱠᱤᱞ ᱛᱟᱠᱞᱤᱯ ᱠᱚᱨᱮ ᱡᱤᱭᱚᱱᱮᱢ ᱠᱷᱮᱢᱟᱣ ᱫᱟ, ᱛᱚᱵᱮ ᱱᱚᱜᱼᱚᱭ ᱯᱨᱚᱵᱷᱩ ᱡᱤᱥᱩ ᱢᱟᱹᱥᱤᱣᱟᱜ ᱫᱩᱞᱟᱹᱲ ᱨᱮ ᱟᱢ ᱟᱥᱚᱜ ᱢᱮ ᱟᱨ ᱵᱷᱚᱨᱥᱟᱜ ᱢᱮ᱾ ᱟᱢᱟᱜ ᱦᱚᱸ ᱡᱤᱭᱚᱱ ᱨᱮ ᱡᱩᱫᱤ ᱡᱟᱦᱟᱱᱟᱜ ᱢᱩᱥᱠᱤᱞ ᱠᱚ ᱢᱮᱱᱟᱜ ᱠᱷᱟᱡ, ᱟᱢᱟᱜ ᱦᱚᱸ ᱡᱤᱭᱚᱱ ᱨᱮ ᱡᱩᱫᱤ ᱦᱟᱨᱠᱷᱤᱛ ᱟᱨ ᱞᱟᱸᱜᱟ ᱛᱮᱛᱟᱝ ᱢᱩᱥᱠᱤᱞ ᱦᱟᱨᱚᱱ ᱠᱚ ᱢᱮᱱᱟᱜ ᱛᱟᱢ ᱠᱷᱟᱡ, ᱤᱥᱥᱚᱨ ᱴᱷᱮᱱ ᱟᱢ ᱦᱚᱸ ᱱᱮᱦᱚᱨᱚᱜ ᱢᱮ᱾ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱠᱟᱛᱮ ᱤᱥᱥᱚᱨᱟᱜ ᱠᱟᱛᱷᱟ ᱵᱟᱵᱚᱛ ᱨᱮᱢ ᱵᱟᱰᱟᱭ ᱫᱟᱲᱮᱭᱟᱜᱼᱟ ᱟᱨ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ, ᱚᱱᱟ ᱨᱮᱢ ᱨᱮᱡᱤᱥᱴᱨᱮᱥᱚᱱ ᱫᱟᱲᱮᱭᱟᱜᱼᱟ ᱟᱨ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱟᱫᱚ ᱱᱚᱣᱟ ᱱᱚᱢᱵᱚᱨ ᱨᱮ ᱥᱚᱢᱯᱚᱨᱠ ᱠᱟᱛᱮ ᱟᱢ ᱦᱚᱸ ᱵᱟᱰᱟᱭ ᱡᱚᱝ ᱢᱮ, ᱤᱥᱥᱚᱨ ᱵᱟᱵᱟ ᱟᱢᱟᱜ ᱡᱤᱭᱚᱱ ᱨᱮᱭᱟᱜ ᱢᱩᱥᱠᱤᱞᱟᱜ ᱠᱚ ᱡᱮᱢᱚᱱᱮ ᱥᱚᱢᱟᱫᱷᱟᱱ ᱟᱨ ᱟᱢᱮ ᱵᱟᱧᱪᱟᱣ ᱢᱮ, ᱟᱢᱮ ᱚᱣᱟᱨ ᱢᱮ, ᱡᱮᱢᱚᱱ ᱟᱢᱮ ᱜᱚᱲᱚᱣᱟᱢ ᱟᱨ ᱟᱢᱟᱜ ᱡᱤᱭᱚᱱ ᱨᱮ ᱟᱢᱟᱜ ᱜᱩᱦᱟ ᱥᱮᱫ ᱞᱮᱠᱟᱛᱮ ᱤᱥᱥᱚᱨᱟᱜ ᱡᱮᱢᱚᱱ ᱥᱟᱨᱦᱟᱣ ᱟᱨ ᱢᱚᱦᱤᱢᱟ ᱜᱮ ᱦᱩᱭᱩᱜ ᱛᱟᱭ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾